ᱡᱚᱛᱚ ᱠᱚ ᱡᱚᱦᱟᱨ, ᱟᱯᱮ ᱥᱟᱱᱟᱢ ᱠᱚ ᱱᱚᱣᱟ ᱪᱮᱱᱮᱞ ᱨᱮ ᱥᱟᱹᱜᱩᱱ ᱫᱟᱨᱟᱢ᱾ ᱛᱚ ᱛᱮᱦᱮᱧᱟᱜ ᱱᱚᱣᱟ ᱵᱷᱤᱰᱤᱭᱳ ᱨᱮᱫᱚ ᱵᱚᱱ ᱪᱮᱫᱟ ᱜᱩᱱ ᱥᱩᱛᱨᱚ ᱨᱮᱭᱟᱜ ᱥᱮᱠᱮᱱᱰ ᱯᱟᱨᱴ ᱵᱚᱱ ᱪᱮᱫᱟ᱾ ᱟᱨ ᱱᱚᱣᱟ ᱠᱷᱚᱱ ᱞᱟᱦᱟᱨᱮ ᱜᱩᱱ ᱥᱩᱛᱨᱚ ᱨᱮᱭᱟᱜ ᱯᱟᱨᱴ 1 ᱵᱷᱤᱰᱤᱭᱳ ᱵᱮᱱᱟᱣ ᱠᱟᱱᱟ, ᱚᱱᱟ ᱡᱟᱦᱟᱸᱭ ᱵᱟᱵᱚᱱ ᱧᱮᱞ ᱠᱟᱜ ᱠᱷᱟᱡ ᱚᱱᱟ ᱧᱮᱞ ᱛᱟᱵᱚᱱ ᱯᱮ, ᱡᱮᱢᱚᱱ ᱢᱚᱡᱽ ᱛᱮᱵᱚᱱ ᱵᱩᱡᱷᱟᱹᱣ ᱫᱟᱲᱮᱭᱟᱜᱼᱟ᱾ ᱟᱨ ᱚᱱᱟ ᱵᱷᱤᱰᱤᱭᱳ ᱨᱮ ᱢᱤᱫᱴᱮᱡ ᱡᱤᱱᱤᱥ ᱞᱟᱹᱞᱟᱹᱭ ᱦᱤᱲᱤᱧ ᱞᱮᱫᱟ, ᱡᱮᱭᱥᱮ ᱚᱠᱟ 1 2 3 ᱨᱮᱭᱟᱜ ᱚᱱᱟ ᱠᱳᱰ ᱛᱟᱦᱮᱸ ᱠᱟᱱᱟ, ᱚᱱᱟ ᱣᱟᱨᱰ ᱵᱚᱫᱚᱞ ᱞᱟᱹᱜᱤᱫ, ᱛᱚ ᱚᱱᱟ ᱞᱟᱹᱞᱟᱹᱭ ᱦᱤᱲᱤᱧ ᱞᱮᱫᱟ᱾ ᱛᱚ ᱚᱱᱟ ᱱᱟᱥᱮᱭᱟᱜ ᱛᱷᱚᱲᱟ ᱜᱟᱱ ᱵᱚᱱ ᱵᱩᱡᱷᱟᱹᱣᱟ, ᱚᱠᱟ ᱞᱮᱠᱟ ᱚᱱᱟ ᱵᱚᱱ ᱪᱮᱫ ᱫᱚᱦᱚ ᱫᱟᱲᱮᱭᱟᱜᱼᱟ᱾ ᱡᱮᱭᱥᱮ 1 ᱨᱮᱭᱟᱜ ᱫᱚ ᱛᱟᱦᱮᱸ ᱠᱟᱱᱟ T ᱟᱨ D, ᱛᱚ ᱚᱱᱟ ᱚᱠᱟ ᱞᱮᱠᱟ ᱵᱚᱱ ᱫᱤᱥᱟᱹ ᱫᱚᱦᱚᱭᱟ? ᱛᱚ ᱱᱚᱣᱟ ᱪᱮᱫ ᱠᱟᱱᱟ? 1 ᱠᱟᱱᱟ᱾ ᱛᱚ ᱱᱚᱣᱟ ᱪᱮᱛᱟᱱ ᱨᱮ ᱡᱩᱫᱤ ᱟᱨ ᱢᱤᱫᱴᱮᱡ 1 ᱮᱢ ᱫᱚᱦᱚ ᱞᱮᱠᱷᱟᱡ ᱪᱮᱫ ᱦᱩᱭᱩᱜᱼᱟ? T ᱦᱩᱭᱩᱜᱼᱟ᱾ ᱟᱨ ᱚᱱᱟ T ᱜᱮ ᱛᱷᱚᱲᱟ ᱜᱟᱱ ᱱᱚᱛᱮ ᱧᱚᱜ ᱠᱟᱛᱮ ᱟᱨ ᱱᱚᱣᱟ ᱜᱮᱢ ᱠᱩᱲᱵᱟᱹ ᱧᱚᱜ ᱞᱮᱠᱷᱟᱡ ᱛᱚ ᱱᱚᱣᱟ ᱪᱮᱫ ᱵᱮᱱᱟᱜᱼᱟ? D ᱵᱮᱱᱟᱜᱼᱟ᱾ ᱛᱚ ᱚᱱᱠᱟ ᱞᱮᱠᱟᱛᱮ ᱦᱩᱭᱱᱟ ᱱᱚᱣᱟ ᱨᱮᱭᱟᱜ ᱫᱚ 1, ᱟᱨ ᱱᱚᱣᱟ ᱪᱮᱛᱟᱱ ᱨᱮ 1 ᱤᱧ ᱫᱚᱦᱚ ᱠᱮᱫᱟ, ᱛᱚ T ᱦᱩᱭᱱᱟ᱾ ᱟᱨ ᱱᱤᱭᱟᱹ T ᱜᱮ ᱛᱷᱚᱲᱟ ᱱᱚᱛᱮ ᱧᱚᱜ ᱠᱷᱚᱡ ᱱᱚᱣᱟᱧ ᱠᱩᱲᱵᱟᱹ ᱧᱚᱜ ᱠᱮᱫᱟ, ᱛᱚ ᱱᱚᱣᱟ D ᱵᱮᱱᱟᱣ ᱮᱱᱟ᱾ ᱛᱚ ᱚᱱᱠᱟ ᱜᱮ ᱱᱚᱣᱟ 2 ᱢᱮᱱᱟᱜᱼᱟ, ᱛᱚ ᱱᱚᱣᱟ ᱫᱚ ᱱᱚᱝᱠᱟ ᱛᱮ ᱟᱹᱪᱩᱨ ᱢᱮ, ᱱᱚᱝᱠᱟ ᱛᱮ 90 ᱰᱤᱜᱽᱨᱤ ᱟᱹᱪᱩᱨ ᱢᱮ᱾ ᱛᱚ ᱱᱚᱝᱠᱟᱢ ᱟᱹᱪᱩᱨ ᱞᱮᱠᱷᱟᱡ ᱫᱚ ᱪᱮᱫ ᱵᱮᱱᱟᱜᱼᱟ? ᱛᱚ ᱱᱚᱣᱟ ᱫᱚ N ᱞᱮᱠᱟ ᱧᱮᱞᱚᱜᱼᱟ᱾ ᱟᱨ ᱚᱱᱠᱟ ᱞᱮᱠᱟᱛᱮ 2 ᱨᱮᱭᱟᱜ ᱫᱚ N ᱦᱩᱭᱱᱟ᱾ ᱟᱨ 3 ᱦᱚᱸ ᱡᱩᱫᱤ ᱱᱚᱝᱠᱟ ᱛᱮ 90 ᱰᱤᱜᱽᱨᱤ ᱱᱚᱝᱠᱟ ᱟᱹᱪᱩᱨ ᱞᱮᱠᱷᱟᱱᱮᱢ, ᱛᱚ ᱱᱚᱣᱟ ᱫᱚ M ᱞᱮᱠᱟ ᱦᱩᱭᱩᱜᱼᱟ, M᱾ ᱟᱨ 4 ᱫᱚ ᱦᱤᱱᱫᱤ ᱛᱮᱵᱚᱱ ᱚᱞ ᱠᱷᱟᱡ ᱫᱚ ᱪᱮᱫ ᱞᱮᱠᱟ ᱵᱚᱱ ᱚᱞᱟ? ᱱᱚᱜᱼᱚ ᱱᱚᱝᱠᱟ, ᱱᱚᱝᱠᱟ᱾ ᱱᱚᱣᱟ ᱢᱟ ᱤᱝᱞᱤᱥ ᱛᱮ ᱠᱟᱱᱟ, ᱱᱚᱣᱟ 4 ᱡᱩᱫᱤ ᱦᱤᱱᱫᱤ ᱛᱮᱢ ᱚᱞ ᱠᱷᱟᱡ ᱫᱚ ᱱᱚᱣᱟ ᱫᱚ ᱱᱚᱜᱼᱚ ᱱᱚᱝᱠᱟ ᱠᱚ ᱚᱞᱟ᱾ ᱟᱨ ᱤᱝᱞᱤᱥ ᱛᱮᱫᱚ ᱱᱚᱣᱟ ᱫᱚ 4 ᱠᱚ ᱢᱮᱛᱟᱣᱟᱜ ᱠᱟᱱᱟ᱾ ᱥᱮ ᱤᱝᱞᱤᱥ ᱛᱮ ᱢᱟᱱ ᱞᱤᱭᱟ 4 ᱜᱮ 4 ᱮᱢ ᱚᱞ ᱞᱮᱠᱷᱟᱡ, FOUR, ᱛᱚ ᱞᱟᱥᱴ ᱨᱮ ᱪᱮᱫ ᱢᱮᱱᱟᱜᱼᱟ? R ᱢᱮᱱᱟᱜᱼᱟ᱾ ᱛᱚ ᱚᱱᱠᱟ ᱞᱮᱠᱟᱛᱮ 4 ᱨᱮᱭᱟᱜ ᱫᱚ R ᱦᱩᱭᱩᱜᱼᱟ᱾ ᱟᱨ 5, ᱡᱮᱭᱥᱮ ᱱᱚᱣᱟ 5 ᱢᱤᱫᱴᱮᱡ ᱛᱤ ᱨᱮ ᱛᱤᱱᱟᱹᱜ ᱠᱟᱹᱴᱩᱵ ᱢᱮᱱᱟᱜᱼᱟ? ᱯᱟᱸᱪᱴᱤ ᱠᱟᱹᱴᱩᱵ᱾ ᱡᱩᱫᱤ ᱱᱚᱣᱟᱢ ᱱᱚᱝᱠᱟ ᱞᱮᱠᱷᱟᱱ ᱱᱚᱸᱰᱮ ᱪᱮᱫ ᱵᱮᱱᱟᱜ ᱠᱟᱱᱟ? L ᱥᱮᱯ ᱵᱮᱱᱟᱜ ᱠᱟᱱᱟ, ᱦᱮᱸ ᱥᱮ ᱵᱟᱝ? L ᱵᱮᱱᱟᱜ ᱠᱟᱱᱟ᱾ ᱥᱮ ᱡᱟᱦᱟᱸᱭ ᱠᱩᱲᱤ ᱢᱟᱱ ᱞᱤᱭᱟᱢ ᱦᱚᱦᱚᱣᱟᱭ ᱠᱷᱟᱡ ᱮᱢ, ᱜᱟᱹᱫᱩᱜ ᱟᱭ ᱠᱷᱟᱡ ᱮᱢ, ᱛᱚ ᱪᱮᱫ ᱞᱮᱠᱟᱢ ᱦᱚᱦᱚᱣᱟᱭᱟ? ᱱᱚᱝᱠᱟ ᱱᱚᱝᱠᱟ ᱦᱟᱯᱮ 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 ᱛᱤᱸᱜᱩᱜ ᱢᱮ, ᱦᱮᱸ ᱥᱮ ᱵᱟᱝ? ᱛᱚ ᱩᱱᱤ ᱱᱚᱣᱟ ᱧᱮᱞᱛᱮ ᱛᱤᱸᱜᱩᱜᱼᱟ, ᱪᱮᱫᱟᱜ ᱡᱮ ᱱᱚᱸᱰᱮ L ᱥᱮᱯ ᱵᱮᱱᱟᱜ ᱠᱟᱱᱟ, ᱩᱱᱤ ᱵᱩᱡᱷᱟᱹᱣᱟ L ᱛᱮ ᱞᱟᱹᱭ ᱦᱩᱭᱩᱜ ᱠᱟᱱᱟ, ᱟᱫᱚ ᱩᱱᱤ ᱵᱩᱡᱷᱟᱹᱣᱟ ᱪᱮᱫ ᱪᱚ ᱯᱟᱥᱮᱡ ᱞᱟᱹᱭ ᱞᱟᱹᱜᱤᱫ, ᱚᱱᱟᱛᱮ ᱩᱱᱤ ᱛᱤᱸᱜᱩᱜᱼᱟ᱾ ᱛᱚ 5 ᱨᱮᱭᱟᱜ ᱫᱚ ᱦᱩᱭᱩᱜ ᱠᱟᱱᱟ L ᱟᱨ L, L ᱢᱚᱛᱚ ᱜᱮ ᱦᱩᱭᱩᱜ ᱠᱟᱱᱟ᱾ ᱤᱥᱠᱮ ᱵᱟᱫ 6, 6 ᱨᱮᱭᱟᱜ ᱫᱚ ᱦᱩᱭᱩᱜ ᱠᱟᱱᱟ J, G, CH ᱟᱨ SH᱾ ᱛᱚ ᱚᱱᱟ ᱚᱠᱟ ᱞᱮᱠᱟ ᱵᱚᱱ ᱫᱤᱥᱟᱹᱭᱟ? ᱡᱮᱭᱥᱮ 6, 6 ᱱᱚᱣᱟ ᱱᱚᱝᱠᱟᱧ ᱚᱞ ᱠᱮᱫᱟ ᱟᱨ ᱱᱚᱣᱟ ᱨᱮ ᱱᱟᱥᱮᱭᱟᱜ ᱤᱧ ᱱᱚᱝᱠᱟ ᱜᱚᱫ ᱠᱮᱫᱟ, ᱛᱚ ᱪᱮᱫ ᱵᱮᱱᱟᱣ ᱮᱱᱟ? G ᱵᱮᱱᱟᱣ ᱮᱱᱟ᱾ ᱟᱨ ᱱᱚᱣᱟ 6 ᱱᱚᱝᱠᱟ ᱛᱮ 6 ᱠᱟᱱᱟ, ᱛᱚ ᱱᱤᱛ ᱫᱚ ᱩᱞᱴᱟᱹ ᱛᱮ 6ᱧ ᱚᱞᱟ ᱱᱚᱝᱠᱟ ᱛᱮ᱾ ᱛᱚ ᱱᱚᱣᱟ ᱱᱤᱭᱟᱹ 6 ᱦᱩᱭᱱᱟ, ᱛᱚ ᱱᱚᱣᱟ ᱪᱮᱛᱟᱱ ᱨᱮ ᱱᱟᱥᱮᱭᱟᱜ ᱤᱧ ᱱᱚᱝᱠᱟ ᱜᱚᱫ ᱠᱮᱫᱟ, ᱛᱚ ᱱᱚᱣᱟ ᱫᱚ J ᱵᱮᱱᱟᱣ ᱮᱱᱟ᱾ ᱟᱨ CH, SH ᱚᱱᱟ ᱫᱚ ᱟᱯᱱᱟᱨ ᱛᱮᱵᱚᱱ ᱫᱤᱥᱟᱹ ᱫᱚᱦᱚᱭᱟ, CH, SH᱾ ᱟᱨ 7, 7 ᱨᱮᱭᱟᱜ ᱫᱚ ᱦᱩᱭᱩᱜ ᱠᱟᱱᱟ K ᱟᱨ C᱾ ᱛᱚ ᱚᱱᱟ ᱚᱠᱟ ᱞᱮᱠᱟ ᱵᱚᱱ ᱫᱤᱥᱟᱹᱭᱟ? ᱡᱮᱭᱥᱮ 7, ᱢᱤᱫᱴᱮᱡ 7 ᱤᱧ ᱚᱞ ᱠᱮᱫᱟ ᱟᱨ ᱢᱤᱫᱴᱮᱡ ᱫᱚ ᱩᱞᱴᱟᱹ ᱛᱮ 7 ᱤᱧ ᱚᱞᱟ ᱱᱚᱝᱠᱟ ᱛᱮ, ᱛᱚ ᱱᱚᱣᱟ ᱪᱮᱫ ᱵᱮᱱᱟᱣ ᱮᱱᱟ? K ᱵᱮᱱᱟᱣ ᱮᱱᱟ᱾ ᱟᱨ K ᱡᱩᱫᱤ ᱦᱤᱱᱫᱤ ᱛᱮᱵᱚᱱ ᱨᱚᱲ ᱠᱷᱟᱡ ᱛᱚ ᱚᱱᱟ ᱫᱚ C, K, C ᱟᱨ K, ᱱᱚᱣᱟ ᱠᱤᱱ ᱫᱚ ᱵᱟᱱᱟᱨ ᱦᱤᱱᱫᱤ ᱛᱮᱵᱚᱱ ᱨᱚᱲ ᱠᱷᱟᱡ ᱫᱚ ᱵᱟᱱᱟᱨ ᱜᱮ ᱠ ᱜᱮ ᱠ ᱦᱩᱭᱩᱜ ᱠᱟᱱᱟ, ᱱᱚᱣᱟ ᱦᱚᱸ ᱠ ᱟᱨ C ᱦᱚᱸ ᱠ ᱜᱮ᱾ ᱟᱨ 8, ᱛᱚ 8 ᱚᱱᱟ ᱨᱳᱢᱟᱱ ᱤᱭᱟᱹᱛᱮ ᱪᱮᱫ ᱞᱮᱠᱟ ᱵᱚᱱ ᱚᱞ ᱮᱫᱟ? ᱱᱚᱝᱠᱟ, ᱱᱚᱝᱠᱟ ᱵᱚᱱ ᱚᱞ ᱮᱫᱟ᱾ ᱟᱨ ᱱᱚᱣᱟ ᱡᱩᱫᱤ ᱵᱚᱱ ᱛᱷᱚᱲᱟ ᱵᱚᱱ ᱵᱷᱮᱜᱟᱨ ᱧᱚᱜ ᱠᱷᱟᱡ, ᱟᱞᱟᱜᱽ ᱟᱞᱟᱜᱽ ᱠᱷᱟᱡ ᱵᱚᱱ, ᱛᱚ ᱪᱮᱫ ᱞᱮᱠᱟ ᱦᱩᱭᱩᱜ ᱠᱟᱱᱟ? ᱱᱚᱝᱠᱟ᱾ ᱟᱨ ᱱᱚᱣᱟ ᱯᱮᱭᱟ ᱴᱷᱮᱸᱜᱟ ᱢᱮᱱᱟᱜᱼᱟ, ᱛᱚ ᱱᱚᱣᱟ ᱴᱷᱮᱸᱜᱟ ᱫᱚ ᱵᱟᱨᱭᱟ, ᱢᱤᱫᱴᱮᱡ ᱴᱷᱮᱸᱜᱟ ᱱᱚᱰᱮ ᱫᱚᱦᱚᱭ ᱢᱮ ᱟᱨ ᱵᱟᱨᱭᱟ ᱴᱷᱮᱸᱜᱟ ᱫᱚ ᱪᱚᱴ ᱨᱮ ᱱᱚᱝᱠᱟᱭ ᱢᱮ᱾ ᱛᱚ ᱪᱮᱫ ᱵᱮᱱᱟᱣ ᱮᱱᱟ? ᱱᱚᱣᱟ V ᱟᱨ F ᱵᱮᱱᱟᱣ ᱮᱱᱟ᱾ ᱟᱨ 9, 9, 9 ᱢᱤᱫ ᱫᱚᱢ ᱱᱚᱝᱠᱟ ᱛᱮ ᱚᱞ ᱢᱮ, ᱱᱚᱣᱟ ᱟᱲᱮ ᱛᱮ ᱚᱞ ᱠᱮᱫᱟᱢ, ᱟᱨ ᱢᱤᱫ ᱫᱚᱢ ᱫᱚ ᱩᱞᱴᱟᱹᱣ ᱢᱮ ᱱᱚᱣᱟ ᱤᱭᱟᱹ᱾ ᱛᱚ ᱱᱚᱣᱟ ᱩᱞᱴᱟᱹᱣ ᱠᱟᱛᱮ, ᱱᱚᱣᱟ ᱢᱟ D ᱵᱮᱱᱟᱣ ᱮᱱᱟ, ᱥᱚᱨᱤ, ᱱᱚᱝᱠᱟ ᱫᱚ ᱵᱟᱝ, ᱱᱚᱣᱟ ᱜᱮ ᱩᱞᱴᱟᱹᱣ ᱢᱮ ᱱᱤᱛᱚᱜ ᱫᱚ᱾ ᱛᱚ ᱩᱞᱴᱟᱹᱣ ᱞᱮᱠᱷᱟᱡ ᱫᱚ ᱱᱚᱣᱟ ᱫᱚ B᱾ ᱛᱚ ᱚᱱᱠᱟ ᱞᱮᱠᱟᱛᱮ 9 ᱨᱮᱭᱟᱜ ᱫᱚ P ᱟᱨ B ᱦᱩᱭᱱᱟ᱾ ᱛᱚ ᱱᱤᱛᱚᱜ ᱫᱮᱞᱟ ᱵᱚᱱ ᱮᱦᱚᱵ ᱞᱮᱜᱮ ᱜᱩᱱ ᱥᱩᱛᱨᱚ ᱥᱚᱝᱠᱷᱭᱟ᱾ ᱛᱚ ᱡᱚᱛᱚ ᱠᱷᱚᱡ ᱞᱟᱦᱟ ᱨᱮᱫᱚ ᱵᱚᱱ ᱪᱮᱫᱟ ᱢᱚᱴᱚᱨ ᱨᱮᱭᱟᱜ ᱜᱩᱱ ᱥᱩᱛᱨᱚ ᱛᱤᱱᱟᱹᱜ ᱠᱟᱱᱟ᱾ ᱛᱚ ᱢᱚᱴᱚᱨ ᱫᱚᱧ ᱵᱮᱱᱟᱣ ᱠᱮᱫᱟ ᱤᱧ ᱫᱚ ᱢᱚᱴᱚᱨ ᱜᱟᱹᱰᱤ, ᱡᱮᱭᱥᱮ ᱢᱚᱴᱚᱨ ᱥᱟᱭᱠᱮᱞ ᱦᱩᱭᱱᱟ, ᱵᱟᱵᱚᱱ ᱪᱟᱞᱟᱣ ᱮᱫᱟ ᱚᱱᱟ ᱢᱚᱴᱚᱨ ᱥᱟᱭᱠᱮᱞᱤᱧ ᱵᱮᱱᱟᱣ ᱠᱮᱫᱟ᱾ ᱛᱚ ᱢᱚᱴᱚᱨ ᱥᱟᱭᱠᱮᱞ ᱢᱟᱱ ᱞᱤᱭᱟ ᱟᱢ ᱴᱷᱮᱡ ᱢᱮᱱᱟᱜᱼᱟ, ᱟᱨ ᱟᱢ ᱫᱚ ᱫᱮᱢ ᱨᱮ ᱪᱟᱞᱟᱣ ᱵᱟᱞᱟ ᱠᱟᱱᱟᱢ, ᱵᱚᱞᱮ ᱟᱹᱣᱲᱤ ᱜᱮᱢ ᱪᱟᱞᱟᱣᱟ, ᱮᱠᱫᱚᱢ ᱯᱩᱨᱟᱹ ᱥᱯᱤᱰ, ᱮᱠᱫᱚᱢ ᱯᱩᱨᱟᱹ ᱦᱟᱱᱛᱮ ᱱᱟᱛᱮ ᱠᱟᱸᱰᱭᱟ ᱠᱩᱸᱰᱭᱟ ᱱᱚᱝᱠᱟ ᱜᱤᱛᱤᱡ ᱠᱟᱛᱮ ᱟᱹᱪᱩᱨ ᱠᱟᱛᱮ ᱚᱱᱠᱟᱢ ᱪᱟᱞᱟᱣᱟ᱾ ᱟᱫᱚ ᱚᱱᱠᱟ ᱜᱮ ᱟᱢ ᱫᱚ ᱢᱚᱴᱚᱨ ᱥᱟᱭᱠᱮᱞᱮᱢ ᱩᱰᱩᱝ ᱠᱮᱫᱟ ᱚᱲᱟᱜ ᱠᱷᱚᱡ ᱟᱨᱮᱢ ᱪᱟᱞᱟᱜ ᱠᱟᱱᱟ ᱵᱟᱡᱟᱨ ᱛᱮ᱾ ᱪᱮᱫ ᱦᱟᱛᱟᱣ? ᱛᱚᱨᱢᱩᱡᱽ ᱟᱨ ᱴᱟᱢᱟᱴᱟᱨ, ᱴᱟᱢᱟᱴᱟᱨ ᱟᱨ ᱛᱚᱨᱢᱩᱡᱽ ᱦᱟᱛᱟᱣ ᱮᱢ ᱪᱟᱞᱟᱜ ᱠᱟᱱᱟ᱾ ᱟᱫᱚ ᱜᱟᱹᱰᱤᱢ ᱩᱰᱩᱠ ᱠᱮᱫᱟ, ᱢᱚᱴᱚᱨ ᱥᱟᱭᱠᱮᱞᱮᱢ ᱩᱰᱩᱠ ᱠᱮᱫᱟ ᱟᱨ ᱯᱩᱨᱟᱹ ᱥᱯᱤᱰ ᱮᱢ ᱪᱟᱞᱟᱜ ᱠᱟᱱᱟ, ᱮᱠᱫᱚᱢ ᱯᱩᱨᱟᱹ ᱨᱟᱫᱟᱣ ᱠᱟᱛᱮᱢ ᱟᱹᱛᱠᱤᱨ ᱮᱫᱟ, ᱯᱩᱨᱟᱹ ᱨᱩᱭ ᱨᱩᱭ ᱩᱵ ᱠᱚ ᱚᱴᱟᱝᱚᱜ ᱠᱟᱱ ᱛᱟᱢᱟ, ᱮᱠᱫᱚᱢ ᱯᱩᱨᱟᱹ ᱛᱩᱯᱷᱟᱱ ᱠᱟᱛᱮ᱾ ᱟᱨ ᱢᱚᱱᱮ ᱢᱚᱱᱮ ᱛᱮᱢ ᱦᱩᱫᱤᱥᱚᱜ ᱠᱟᱱᱟ, "ᱟᱨᱮ, ᱦᱟᱢᱠᱳ ᱰᱟᱨ ᱱᱟᱦᱤᱸ ᱞᱟᱜᱽᱛᱟ ᱦᱟᱭ, ᱤᱧ ᱫᱚ ᱵᱟᱹᱧ ᱵᱚᱛᱚᱨᱚᱜ ᱠᱟᱱᱟ, ᱩᱞᱴᱟᱹ ᱨᱮᱦᱚᱸᱧ ᱪᱮᱠᱟ ᱨᱮᱦᱚᱸᱧ ᱵᱟᱹᱧ ᱩᱞᱴᱟᱹᱜᱼᱟ", ᱚᱱᱠᱟ ᱯᱩᱨᱟᱹᱢ ᱥᱯᱤᱰ ᱠᱟᱫᱟ᱾ ᱟᱨ ᱪᱮᱫ ᱢᱚᱱᱮ ᱢᱚᱱᱮ ᱛᱮ ᱪᱮᱫ ᱮᱢ ᱦᱩᱫᱤᱥᱚᱜ ᱠᱟᱱᱟ, "ᱦᱟᱢᱠᱳ ᱰᱟᱨ ᱱᱟᱦᱤᱸ ᱞᱟᱜᱽᱛᱟ ᱦᱟᱭ", ᱦᱮᱸ ᱥᱮ ᱵᱟᱝ? ᱛᱚ ᱪᱮᱫ ᱱᱟᱦᱤᱸ ᱞᱟᱜᱽᱛᱟ ᱦᱟᱭ? ᱰᱟᱨ, ᱰᱟᱨ ᱱᱟᱦᱤᱸ ᱞᱟᱜᱽᱛᱟ ᱦᱟᱭ᱾ ᱛᱚ ᱱᱚᱣᱟ ᱨᱮᱭᱟᱜ ᱜᱩᱱ ᱥᱩᱛᱨᱚ ᱩᱰᱩᱠ ᱮᱱᱟ᱾ ᱟᱨ ᱴᱟᱢᱟᱴᱟᱨ ᱵᱟᱡᱟᱨ ᱮᱢ ᱛᱤᱭᱳᱜ ᱠᱮᱫᱟ, ᱟᱨ ᱪᱮᱫ ᱮᱢ ᱦᱟᱛᱟᱣ ᱞᱟᱹᱜᱤᱫ? ᱴᱟᱢᱟᱴᱟᱨ ᱟᱨ ᱛᱚᱨᱵᱩᱡᱽ ᱮᱢ ᱦᱟᱛᱟᱣ ᱞᱟᱹᱜᱤᱫ, ᱦᱮᱸ ᱥᱮ ᱵᱟᱝ? ᱛᱚ ᱯᱷᱮᱰ ᱮᱱᱟᱢ ᱜᱟᱹᱰᱤ ᱠᱷᱚᱡ, ᱟᱨ ᱪᱟᱹᱵᱷᱤ ᱫᱚ ᱚᱸᱰᱮ ᱜᱮᱢ ᱵᱟᱹᱜᱤ ᱦᱚᱴᱚ ᱠᱟᱫᱟ᱾ ᱪᱮᱫ ᱮᱢ ᱵᱟᱹᱜᱤ ᱦᱚᱴᱚ ᱠᱟᱫᱟ? ᱪᱟᱹᱵᱷᱤ, ᱪᱟᱵᱤ, ᱢᱚᱛᱞᱚᱵ ᱪᱟᱵᱤᱢ ᱵᱟᱹᱜᱤ ᱦᱚᱴᱚ ᱠᱟᱫᱟ ᱚᱸᱰᱮ ᱜᱮ, ᱪᱟᱵᱤ᱾ ᱴᱟᱢᱟᱴᱟᱨ ᱟᱨ ᱛᱚᱨᱵᱩᱡᱽ ᱦᱟᱛᱟᱣ ᱮᱢ ᱯᱷᱮᱰ ᱮᱱᱟ, ᱟᱨ ᱪᱟᱵᱤ ᱫᱚ ᱚᱸᱰᱮ ᱜᱮᱢ ᱵᱟᱹᱜᱤ ᱦᱚᱴᱚ ᱠᱟᱫᱟ, ᱴᱷᱤᱠ ᱜᱮᱭᱟ? ᱟᱨ ᱴᱟᱢᱟᱴᱟᱨ ᱟᱨ ᱛᱚᱨᱵᱩᱡᱽ ᱮᱢ ᱦᱟᱛᱟᱣ ᱠᱮᱫᱟ, ᱛᱚ ᱦᱟᱛᱟᱣ ᱵᱷᱟᱜᱟᱣ ᱠᱟᱛᱮ ᱫᱚ ᱢᱤᱫᱴᱮᱡ ᱠᱚᱯᱷᱤ ᱫᱚᱠᱟᱱ ᱛᱟᱦᱮᱸ ᱠᱟᱱᱟ ᱥᱟᱭᱤᱰ ᱨᱮ, ᱚᱱᱟ ᱫᱚᱠᱟᱱ ᱛᱟᱦᱮᱸ ᱠᱟᱱᱟ, ᱛᱚ ᱚᱸᱰᱮ ᱟᱢ ᱫᱚᱢ ᱦᱩᱫᱤᱥ ᱮᱱᱟ, ᱦᱟᱯᱮ ᱟᱪᱪᱷᱟ ᱠᱚᱯᱷᱤ ᱧᱩ ᱞᱟᱹᱜᱤᱫ, ᱟᱨ ᱤᱥᱠᱮ ᱵᱟᱫ ᱤᱧ ᱨᱩᱣᱟᱹᱲᱟ ᱧᱩ ᱵᱟᱲᱟ ᱠᱟᱛᱮ᱾ ᱛᱚ ᱠᱚᱯᱷᱤ ᱧᱩᱢ ᱪᱟᱞᱟᱣ ᱮᱱᱟ, ᱦᱮᱸ, ᱠᱚᱯᱷᱤᱢ ᱧᱩ ᱠᱮᱫᱟ ᱟᱨ ᱧᱩ ᱵᱟᱲᱟ ᱠᱟᱛᱮᱢ ᱨᱩᱣᱟᱹᱲ ᱮᱱᱟ, ᱴᱷᱤᱠ ᱜᱮᱭᱟ? ᱟᱫᱚ ᱨᱩᱣᱟᱹᱲ ᱮᱱ ᱠᱷᱟᱡ ᱚᱱᱟ ᱜᱟᱹᱰᱤ ᱢᱟ ᱚᱱᱟ ᱪᱟᱹᱵᱷᱤ ᱢᱟ ᱵᱟᱢ ᱤᱭᱟᱹ ᱞᱮᱫᱟ, ᱪᱟᱹᱵᱷᱤ ᱢᱟᱢ ᱵᱟᱹᱜᱤ ᱦᱚᱴᱚ ᱠᱟᱫᱟ᱾ ᱟᱫᱚ ᱪᱟᱹᱵᱷᱤᱢ ᱵᱟᱹᱜᱤ ᱦᱚᱴᱚᱣᱟᱜ ᱠᱷᱟᱡ ᱫᱚ ᱚᱠᱚᱭᱴᱟᱜ ᱪᱚ ᱚᱱᱟ ᱫᱚᱠᱚ ᱟᱹᱛᱠᱤᱨ ᱠᱮᱫ ᱛᱟᱢᱟ ᱜᱟᱹᱰᱤ ᱫᱚ᱾ ᱟᱫᱚ ᱨᱩᱣᱟᱹᱲ ᱮᱱ ᱠᱷᱟᱡ ᱜᱟᱹᱰᱤ ᱵᱟᱢ ᱧᱮᱞ ᱧᱟᱢ ᱞᱮᱫᱟ, ᱟᱨ ᱜᱟᱹᱰᱤ ᱵᱟᱢ ᱧᱟᱢ ᱞᱮᱠᱷᱟᱡ ᱫᱚ ᱟᱢ ᱫᱚ ᱨᱟᱨᱟᱜ ᱮᱢ ᱮᱦᱚᱵ ᱮᱱᱟ, ᱨᱟᱨᱟᱜ, ᱴᱷᱤᱠ ᱜᱮᱭᱟ? ᱛᱚ ᱨᱟᱨᱟᱜ ᱮᱢ ᱮᱦᱚᱵ ᱮᱱᱟ, ᱨᱟᱜ ᱵᱟᱲᱟ ᱠᱮᱫᱟᱢ, ᱟᱫᱚ ᱪᱮᱫ ᱢᱮᱱᱟᱜ ᱛᱮ ᱟᱹᱛᱠᱤᱨ ᱠᱷᱟᱡ ᱫᱚ ᱚᱠᱟᱨᱮᱢ ᱧᱟᱢᱟ? ᱟᱫᱚ ᱛᱚ ᱟᱢ ᱫᱚ ᱪᱮᱫ ᱮᱢ ᱦᱩᱫᱤᱥ ᱮᱱᱟ ᱵᱚᱞᱮ ᱦᱮᱡ ᱠᱟᱹᱱᱟᱹᱧ ᱜᱟᱹᱰᱤ ᱛᱮ, ᱛᱚ ᱪᱟᱞᱟᱜ ᱟᱹᱧ, ᱨᱩᱣᱟᱹᱲ ᱦᱚᱸ ᱜᱟᱹᱰᱤ ᱛᱮᱜᱮᱧ ᱨᱩᱣᱟᱹᱲᱚᱜᱼᱟ᱾ ᱡᱮᱭᱥᱮ ᱢᱤᱫᱴᱮᱡ ᱯᱩᱥᱯᱟ, ᱩᱱᱤ ᱟᱞᱞᱩ ᱚᱨᱡᱩᱱᱟᱜ ᱯᱷᱤᱞᱢ ᱪᱮᱫ ᱚᱱᱟ, ᱦᱮᱸ, ᱯᱩᱥᱯᱟ ᱯᱷᱤᱞᱢ ᱨᱮ ᱩᱱᱤ ᱟᱞᱞᱩ ᱚᱨᱡᱩᱱᱟᱜ ᱰᱟᱭᱞᱚᱜᱽ ᱪᱮᱫ ᱞᱮᱠᱟ, "आए थे गाड़ी में तो जाएंगे भी गाड़ी से ही", ᱦᱮᱸ ᱥᱮ ᱵᱟᱝ? ᱟᱫᱚ ᱚᱱᱠᱟ ᱜᱮ ᱟᱢ ᱦᱚᱸ ᱢᱚᱱᱮ ᱨᱮ ᱮᱠᱫᱚᱢ ᱟᱹᱰᱤ ᱜᱷᱟᱢᱚᱸᱰ ᱛᱟᱦᱮᱸ ᱠᱟᱱ ᱛᱟᱢᱟ ᱵᱚᱞᱮ, "आए थे गाड़ी से, जाएंगे भी गाड़ी से ही"᱾ ᱟᱫᱚ ᱜᱟᱹᱰᱤ ᱢᱟ ᱮᱱᱛᱮᱫ ᱦᱟᱹᱴᱭᱟᱹ ᱫᱚ ᱚᱠᱟᱨᱮᱢ ᱧᱟᱢᱟ? ᱟᱫᱚ ᱪᱮᱫ ᱮᱢ ᱪᱮᱠᱟ ᱠᱮᱫᱟ ᱟᱢ ᱫᱚ? ᱢᱤᱫᱴᱮᱡ ᱥᱟᱫᱚᱢ ᱮᱢ ᱦᱟᱛᱟᱣ ᱠᱮᱫᱮᱭᱟ, ᱴᱷᱤᱠ ᱜᱮᱭᱟ? ᱥᱟᱫᱚᱢ ᱮᱢ ᱦᱟᱛᱟᱣ ᱠᱮᱫᱮᱭᱟ, ᱟᱨ ᱮᱠᱫᱚᱢ ᱚᱱᱠᱟ ᱜᱮ ᱪᱮᱫ ᱞᱮᱠᱟ ᱜᱟᱹᱰᱤ ᱰᱮᱢ ᱨᱮ ᱟᱹᱣᱲᱤ ᱥᱟᱹᱣᱲᱤ ᱮᱠᱫᱚᱢ ᱛᱩᱯᱷᱟᱱᱮᱢ ᱟᱹᱛᱠᱤᱨ ᱮᱫᱟ, ᱚᱱᱠᱟ ᱜᱮ ᱥᱟᱫᱚᱢ ᱨᱮᱦᱚᱸ ᱮᱠᱟᱞᱮᱢ ᱫᱮᱡ ᱮᱱᱟ ᱟᱨ ᱯᱩᱨᱟᱹᱢ ᱥᱯᱤᱰ ᱠᱮᱫᱮᱭᱟ, ᱯᱩᱨᱟᱹ ᱛᱩᱯᱷᱟᱱ, ᱛᱟᱵᱲᱟᱠ ᱛᱟᱵᱲᱟᱠ ᱯᱩᱨᱟᱹ ᱟᱹᱛᱠᱤᱨ ᱨᱩᱭ ᱨᱩᱭ ᱮᱠᱫᱚᱢ ᱩᱵ ᱠᱚ ᱥᱟᱱᱟᱢ ᱱᱚᱛᱮ ᱯᱟᱹᱪᱷᱞᱟᱹ ᱚᱴᱟᱝ ᱤᱭᱟᱹᱣ ᱠᱟᱱᱟ᱾ ᱟᱨ ᱦᱚᱲ ᱠᱚ ᱮᱠᱫᱚᱢ ᱯᱩᱨᱟᱹ ᱠᱚ ᱠᱚᱭᱚᱜ ᱟᱢ ᱠᱟᱱᱟ, "बाप रे, इतना स्पीड से घोड़ा दौड़ा रहा है", ᱮᱠᱫᱚᱢ ᱯᱩᱨᱟᱹ ᱦᱚᱲ ᱠᱚ ᱠᱚᱭᱚᱜ ᱟᱢ ᱠᱟᱱᱟ ᱟᱨ ᱠᱩᱲᱤ ᱠᱚ ᱯᱩᱨᱟᱹ ᱠᱚ ᱠᱚᱭᱚᱜ ᱠᱟᱜ ᱢᱮᱭᱟ᱾ ᱟᱫᱚ ᱟᱢ ᱫᱚ ᱢᱚᱱᱮ ᱢᱚᱱᱮᱛᱮ ᱟᱹᱰᱤ ᱨᱟᱹᱥᱠᱟᱹᱢ ᱟᱹᱭᱠᱟᱹᱣ ᱮᱫᱟ, "ᱣᱟᱦ ᱨᱮ ᱣᱟᱦ, ᱠᱚᱭᱚᱜ ᱠᱟᱹᱫᱟᱹᱧ ᱠᱚ", ᱮᱠᱫᱚᱢ ᱯᱩᱨᱟᱹ ᱜᱚᱨᱚᱢ ᱟᱹᱭᱠᱟᱹᱣ ᱮᱫᱟ ᱢᱚᱱᱮ ᱵᱷᱤᱛᱨᱤ ᱨᱮ᱾ ᱟᱫᱚ ᱟᱢ ᱧᱮᱞᱛᱮ ᱮᱠᱫᱚᱢ ᱚᱠᱚᱭ ᱵᱷᱤᱛᱨᱤ ᱠᱚᱨᱮ ᱦᱚᱲ ᱢᱮᱱᱟᱜ ᱠᱚᱣᱟ, ᱩᱱᱠᱩ ᱦᱚᱸ ᱟᱠᱚᱣᱟᱜ ᱫᱟᱠᱟ ᱡᱚᱢ ᱵᱟᱹᱜᱤ ᱠᱟᱛᱮ ᱟᱢ ᱠᱚ ᱩᱭᱩᱝ ᱢᱮᱭᱟ, "कौन है रे, उतना स्पीड से घोड़ा दौड़ा रहा है?" ᱩᱭᱩᱝ ᱮᱫ ᱢᱮᱭᱟ ᱠᱚ, ᱡᱮᱭᱥᱮ ᱠᱚ ᱩᱭᱩᱝ ᱮᱫ ᱢᱮᱭᱟ, ᱮᱠᱫᱚᱢ ᱥᱟᱭ ᱢᱟᱨᱛᱮ ᱮᱠᱫᱚᱢ ᱯᱟᱨᱚᱢ ᱮᱱᱟᱢ ᱟᱢ ᱫᱚ᱾ ᱵᱩᱡᱷᱟᱹᱣ ᱵᱟᱠᱚ ᱧᱟᱢ ᱞᱮᱫᱟ ᱚᱠᱚᱭᱴᱟᱜ ᱛᱟᱦᱮᱸ ᱠᱟᱱᱟ ᱥᱟᱫᱚᱢ ᱨᱮ ᱫᱮᱡ ᱠᱟᱱ᱾ ᱛᱚ ᱟᱢ ᱧᱮᱞᱛᱮ ᱦᱚᱲ ᱠᱚ ᱦᱩᱫᱤᱥᱚᱜ ᱠᱟᱱᱟ, ᱵᱚᱞᱮ ᱩᱱᱠᱩ ᱫᱤᱠᱩ ᱠᱚ ᱦᱩᱫᱤᱥᱚᱜ ᱠᱟᱱᱟ, "ये लड़का गिरेगा, ये लड़का ज़रूर गिर जाएगा"᱾ ᱟᱫᱚ ᱚᱱᱠᱟ ᱜᱮ ᱥᱟᱹᱨᱤᱜᱮ ᱮᱠᱫᱚᱢ ᱥᱯᱤᱰ ᱥᱯᱤᱰ ᱪᱟᱞᱟᱣ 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 ᱮᱠᱫᱚᱢ ᱟᱢ ᱫᱚ ᱢᱤᱫᱴᱮᱡ ᱠᱩᱲᱤᱢ ᱧᱮᱞ ᱧᱟᱢ ᱠᱮᱫᱮᱭᱟ, ᱴᱷᱤᱠ ᱜᱮᱭᱟ? ᱟᱫᱚ ᱠᱩᱲᱤᱢ ᱧᱮᱞ ᱧᱟᱢ ᱠᱮᱫᱮᱭᱟ, ᱟᱫᱚ ᱠᱩᱥᱤᱭᱮᱫᱟᱢ ᱟᱹᱰᱤ ᱢᱚᱡᱽ ᱮᱠᱫᱚᱢ, ᱚᱱᱟ ᱩᱱᱤ ᱧᱮᱞᱛᱮ ᱮᱠᱫᱚᱢ ᱚᱱᱟ ᱟᱢᱟᱜ ᱢᱚᱱᱮ ᱨᱮ ᱚᱱᱟ ᱴᱤᱭᱩᱱ ᱥᱟᱰᱮ ᱮᱦᱚᱵ ᱮᱱᱟ, ᱚᱱᱟ ᱤᱭᱟᱹ ᱫᱤᱞ, देखा तुझे जाना सनम ᱣᱟᱞᱟ ᱚᱱᱟ ᱴᱤᱭᱩᱱ᱾ ᱛᱚ ᱡᱮᱭᱥᱮ ᱜᱮ ᱟᱢ ᱩᱱᱤ ᱠᱩᱲᱤᱢ ᱧᱮᱞ ᱠᱮᱫ, ᱛᱚ ᱟᱢᱟᱜ ᱫᱷᱮᱭᱟᱱ ᱵᱷᱟᱴᱠᱟᱣᱮᱱ ᱛᱟᱢᱟ, ᱟᱨ ᱫᱷᱮᱭᱟᱱ ᱵᱷᱟᱴᱠᱟᱣᱮᱱ ᱛᱟᱢ ᱠᱷᱟᱡ ᱥᱟᱫᱚᱢ ᱚᱠᱟ ᱥᱮᱫ ᱮᱢ ᱞᱟᱜᱟᱭ ᱫᱮᱭᱟ ᱵᱟᱢ ᱞᱟᱜᱟᱭ ᱫᱮᱭᱟ, ᱚᱱᱟ ᱨᱮᱭᱟᱜ ᱫᱷᱮᱭᱟᱱ ᱦᱚᱸ ᱚᱪᱚᱜ ᱮᱱ ᱛᱟᱢᱟ᱾ ᱛᱚ ᱚᱱᱠᱟ ᱞᱮᱠᱟᱛᱮ ᱟᱢ ᱫᱚ ᱥᱟᱫᱚᱢ ᱠᱷᱚᱡ ᱮᱢ ᱧᱩᱨᱦᱟᱹᱭᱮᱱᱟᱢ, ᱵᱷᱤᱸᱫᱟᱹᱲᱮᱱᱟᱢ, ᱴᱷᱤᱠ ᱜᱮᱭᱟ, ᱧᱩᱨᱦᱟᱹᱭᱮᱱᱟᱢ, ᱢᱚᱛᱞᱚᱵ गिर गया, ᱦᱮᱸ ᱥᱮ ᱵᱟᱝ? ᱛᱚ ᱩᱱᱠᱩ ᱚᱠᱚᱭ ᱫᱤᱠᱩ ᱠᱚ ᱢᱮᱱᱮᱫ ᱠᱟᱱ ᱛᱟᱦᱮᱸᱫ, "ये लड़का ज़रूर गिरेगा", ᱛᱚ ᱩᱱᱠᱩ ᱠᱚ ᱢᱮᱱᱟ, "देखा ना, हम बोल रहे थे ये लड़का गिरेगा, और देखो गिर ही गया", ᱦᱮᱸ ᱥᱮ ᱵᱟᱝ? ᱟᱫᱚ ᱪᱮᱫ ᱦᱩᱭᱱᱟ? गिर गया, ᱦᱮᱸ ᱥᱮ ᱵᱟᱝ? गिर गए, ᱧᱩᱨᱦᱟᱹᱭᱮᱱᱟᱢ᱾ ᱟᱫᱚ ᱚᱱᱟᱛᱮ ᱦᱤᱱᱫᱤ ᱛᱮᱧ ᱚᱞ ᱠᱟᱫᱟ गिर गए᱾ ᱛᱚ ᱱᱤᱛᱚᱜ ᱱᱩᱠᱩᱣᱟᱜ ᱜᱩᱱ ᱥᱩᱛᱨᱚ ᱩᱰᱩᱝ ᱮᱱᱟ, ᱛᱚ ᱚᱠᱟ ᱞᱮᱠᱟ ᱩᱰᱩᱝ ᱮᱱᱟ ᱚᱱᱟ ᱵᱚᱱ ᱧᱟᱢ ᱩᱰᱩᱝ ᱞᱟᱹᱜᱤᱫ᱾ ᱡᱮᱭᱥᱮ ᱢᱚᱴᱚᱨ, ᱢᱚᱴᱚᱨ ᱜᱟᱹᱰᱤ, ᱢᱚᱴᱚᱨ ᱥᱟᱭᱠᱮᱞ, ᱢᱚᱴᱚᱨ ᱥᱟᱭᱠᱮᱞ ᱯᱩᱨᱟᱹᱢ ᱪᱟᱞᱟᱣ ᱮᱫᱟ ᱟᱨ ᱢᱚᱱᱮ ᱢᱚᱱᱮ ᱛᱮᱢ ᱦᱩᱫᱤᱥᱚᱜ ᱠᱟᱱᱟ, "हमको डर नहीं लगता है, ᱡᱟᱦᱟᱸ ᱞᱮᱠᱟ ᱥᱯᱤᱰ ᱨᱮᱦᱚᱸ ᱵᱟᱹᱧ ᱪᱤᱠᱟᱹᱜᱼᱟ", ᱦᱮᱸ ᱥᱮ ᱵᱟᱝ? ᱛᱚ डर, ᱱᱚᱣᱟ A ᱵᱷᱚᱭᱮᱞ ᱠᱟᱱᱟ, ᱱᱚᱣᱟ ᱠᱟᱴᱟᱜᱼᱟ᱾ ᱛᱚ D ᱨᱮᱭᱟᱜ ᱠᱟᱱᱟ 1 ᱟᱨ R ᱨᱮᱭᱟᱜ ᱠᱟᱱᱟ 4᱾ ᱛᱚ ᱢᱚᱴᱚᱨ ᱨᱮᱭᱟᱜ ᱫᱚ ᱦᱩᱭᱱᱟ 14᱾ ᱟᱨ ᱴᱟᱢᱟᱴᱟᱨ ᱟᱨ ᱛᱚᱨᱵᱩᱡᱽ ᱱᱚᱣᱟᱢ ᱦᱟᱛᱟᱣ ᱠᱮᱫᱟ, ᱦᱟᱛᱟᱣ ᱨᱮᱜᱮᱢ ᱯᱷᱮᱰ ᱮᱱᱟ ᱟᱨ ᱪᱟᱹᱵᱷᱤ ᱫᱚ ᱜᱟᱹᱰᱤ ᱨᱮᱜᱮᱢ ᱵᱟᱹᱜᱤ ᱦᱚᱴᱚᱣᱟᱜ ᱛᱟᱦᱮᱸ, ᱦᱮᱸ ᱥᱮ ᱵᱟᱝ? ᱛᱚ ᱪᱟᱹᱵᱷᱤ ᱫᱚ ᱵᱮᱱᱟᱣ ᱠᱮᱫᱟ 24, 24᱾ ᱛᱚ ᱱᱚᱸᱰᱮ ᱫᱚ ᱛᱷᱚᱲᱟ ᱜᱟᱱ ᱯᱮ ᱢᱮᱱᱫᱟ ᱱᱚᱣᱟ ᱪᱟᱹᱵᱤ ᱟᱨ ᱱᱚᱣᱟ 24 ᱠᱟᱱᱟ, ᱟᱫᱚ ᱚᱠᱟ ᱞᱮᱠᱟ ᱱᱚᱣᱟ ᱵᱟᱝ ᱢᱤᱞᱟᱹᱜ ᱠᱟᱱᱟ? ᱟᱫᱚ ᱛᱷᱚᱲᱟ ᱜᱟᱱ ᱵᱟᱝ ᱢᱤᱞᱟᱹᱜ ᱠᱟᱱᱟ ᱢᱤᱞᱟᱹᱣ ᱫᱚ, ᱢᱮᱱᱠᱷᱟᱱ ᱚᱯᱥᱮᱱ ᱨᱮ ᱡᱩᱫᱤᱢ ᱧᱮᱞ ᱧᱟᱢ ᱞᱮᱠᱷᱟᱡ ᱛᱚ ᱟᱡ ᱛᱮᱜᱮᱢ ᱵᱩᱡᱷᱟᱹᱣ ᱧᱟᱢᱟ᱾ ᱡᱮᱭᱥᱮ ᱚᱯᱥᱮᱱ ᱨᱮ ᱛᱟᱦᱮᱱᱚᱜᱼᱟ 22, 21, 22, 23᱾ ᱛᱚ ᱱᱚᱣᱟ ᱠᱚ ᱢᱩᱫᱽᱨᱮ ᱟᱢ ᱧᱮᱞ ᱞᱮᱠᱷᱟᱡ ᱱᱚᱣᱟ 24, ᱛᱚ ᱛᱚ ᱟᱢ ᱛᱮᱜᱮᱢ ᱵᱩᱡᱷᱟᱹᱣ ᱧᱟᱢᱟ ᱱᱤᱭᱟᱹ ᱠᱤᱱ ᱨᱮᱭᱟᱜ ᱫᱚ, ᱴᱟᱢᱟᱴᱟᱨ ᱟᱨ ᱛᱟᱨᱵᱩᱡᱽ ᱦᱟᱛᱟᱣ ᱤᱧ ᱯᱷᱮᱰ ᱞᱮᱱᱟ ᱟᱨ ᱪᱟᱹᱵᱤᱧ ᱵᱟᱹᱜᱤ ᱦᱚᱴᱚᱣᱟᱫ ᱛᱟᱦᱮᱸᱜᱼᱟ᱾ ᱛᱚ ᱱᱚᱣᱟ ᱪᱟᱹᱵᱤ ᱚᱠᱟᱴᱟᱜ ᱥᱟᱞᱟᱜ ᱢᱤᱞᱟᱹᱜ ᱠᱟᱱᱟ? 23 ᱥᱟᱞᱟᱜ ᱵᱟᱝ ᱢᱤᱞᱟᱹᱜ ᱠᱟᱱᱟ, 22 ᱥᱟᱞᱟᱜ ᱦᱚᱸ ᱵᱟᱝ ᱢᱤᱞᱟᱹᱜ ᱠᱟᱱᱟ, 21 ᱥᱟᱞᱟᱜ ᱦᱚᱸ ᱵᱟᱝ ᱢᱤᱞᱟᱹᱜ ᱠᱟᱱᱟ᱾ ᱛᱚ ᱟᱢ ᱛᱮᱜᱮ ᱟᱢᱟᱜ ᱢᱟᱭᱤᱱᱰ, ᱟᱢ ᱛᱮᱜᱮ ᱢᱚᱱᱮ, ᱵᱚᱞᱮ ᱟᱢ ᱛᱮᱜᱮᱢ ᱧᱟᱢ ᱩᱰᱩᱠᱟ ᱵᱚᱞᱮ ᱪᱟᱹᱵᱤ ᱨᱮᱭᱟᱜ 24 ᱦᱩᱭᱩᱜᱼᱟ, ᱟᱢ ᱛᱮᱜᱮᱢ ᱧᱟᱢ ᱩᱰᱩᱠᱟ᱾ ᱤᱥᱠᱮ ᱵᱟᱫ ᱛᱟᱨᱵᱩᱡᱽ ᱦᱟᱛᱟᱣ ᱵᱷᱟᱜᱟᱣ ᱠᱟᱛᱮ ᱪᱮᱫ ᱮᱢ ᱧᱩ ᱠᱮᱫᱟ? ᱠᱚᱯᱷᱤ ᱧᱩᱢ ᱪᱟᱞᱟᱣ ᱮᱱᱟ, ᱦᱮᱸ ᱥᱮ ᱵᱟᱝ? ᱠᱚᱯᱷᱤᱢ ᱧᱩ ᱵᱟᱲᱟ ᱠᱮᱫᱟ ᱟᱨ ᱧᱩ ᱵᱷᱟᱜᱟᱣ ᱠᱟᱛᱮᱢ ᱨᱩᱣᱟᱹᱲ ᱮᱱᱟ, ᱟᱨ ᱧᱩ ᱨᱩᱣᱟᱹᱲ ᱠᱟᱛᱮ ᱢᱟᱢ ᱧᱮᱞᱮᱫ ᱠᱟᱱᱟ ᱜᱟᱹᱰᱤ ᱢᱟ ᱵᱟᱹᱱᱩᱜᱼᱟ᱾ ᱟᱫᱚ ᱜᱟᱹᱰᱤ ᱵᱟᱹᱱᱩᱜ ᱠᱷᱟᱱ ᱫᱚ ᱪᱮᱫ ᱮᱢ ᱮᱦᱚᱵ ᱠᱮᱫᱟ? ᱟᱢ ᱫᱚ ᱨᱟᱨᱟᱜ ᱮᱢ ᱮᱦᱚᱵ ᱮᱱᱟ, ᱦᱮᱸ ᱥᱮ ᱵᱟᱝ? ᱛᱚ ᱱᱚᱣᱟ ᱠᱟᱴᱟᱣ ᱮᱱᱟ, ᱱᱚᱣᱟ ᱠᱟᱴᱟᱣ ᱮᱱᱟ, 44᱾ ᱛᱚ ᱠᱚᱯᱷᱤ ᱨᱮᱭᱟᱜ ᱜᱩᱱ ᱥᱩᱛᱨᱚ ᱫᱚ ᱦᱩᱭᱱᱟ 44᱾ ᱟᱨ ᱜᱷᱚᱲᱟ, ᱜᱷᱚᱲᱟ ᱥᱟᱫᱚᱢ ᱠᱷᱚᱱ ᱮᱢ ᱨᱩᱣᱟᱹᱲᱚᱜ ᱠᱟᱱ ᱛᱟᱦᱮᱸᱜᱼᱟ ᱛᱟᱵᱲᱟ ᱛᱟᱵᱲᱟ ᱯᱩᱨᱟᱹ ᱥᱯᱤᱰ, ᱦᱮᱸ ᱥᱮ ᱵᱟᱝ? ᱟᱨ ᱠᱩᱲᱤ ᱧᱮᱞᱛᱮ ᱫᱷᱮᱭᱟᱱ ᱵᱷᱟᱴᱠᱟᱣ ᱮᱱ ᱛᱟᱢᱟ, ᱟᱨ ᱫᱷᱮᱭᱟᱱ ᱵᱷᱟᱴᱠᱟᱣ ᱮᱱ ᱛᱟᱢ ᱠᱷᱟᱡ ᱫᱚ ᱟᱢ ᱫᱚᱢ ᱧᱩᱨᱦᱟᱹᱭᱮᱱᱟᱢ ᱜᱤᱨ ᱜᱮ, ᱦᱮᱸ ᱥᱮ ᱵᱟᱝ? ᱛᱚ ᱟᱭ ᱵᱷᱚᱭᱮᱞ ᱠᱟᱱᱟ ᱱᱚᱣᱟ ᱡᱤ ᱨᱮᱭᱟᱜ ᱦᱩᱭᱩᱜ ᱠᱟᱱᱟ 6, ᱟᱨ ᱨᱮᱭᱟᱜ 4, 64᱾ ᱛᱚ ᱥᱟᱫᱚᱢ ᱨᱮᱭᱟᱜ ᱜᱩᱱ ᱥᱩᱛᱨᱚ ᱫᱚ 64 ᱦᱩᱭᱱᱟ᱾ ᱴᱷᱤᱠ ᱜᱮᱭᱟ, ᱱᱤᱛᱚᱜ ᱪᱮᱫᱟᱜ ᱟᱢ, ᱢᱩᱞᱤ, ᱜᱟᱡᱚᱨ, ᱠᱷᱤᱨᱟ, ᱡᱟᱣ, ᱜᱚᱵᱷᱤ ᱟᱨ ᱜᱟᱱᱱᱟ, ᱱᱚᱣᱟ ᱠᱚ ᱨᱮᱭᱟᱜ ᱜᱩᱱ ᱥᱩᱛᱨᱚ ᱢᱤᱫ ᱫᱷᱟᱣ ᱛᱮ ᱪᱮᱫ ᱞᱟᱹᱜᱤᱫ ᱵᱚᱱ ᱠᱩᱨᱩᱢᱩᱴᱩᱭᱟ? ᱛᱚ ᱡᱚᱛᱚ ᱠᱷᱚᱱ ᱞᱟᱦᱟ ᱨᱮᱫᱚ ᱟᱢ ᱨᱮᱭᱟᱜ ᱛᱤᱱᱟᱹᱜ ᱠᱟᱱᱟ? ᱟᱢ, ᱡᱮᱭᱥᱮ ᱟᱢ ᱫᱚ ᱢᱤᱫᱴᱮᱡ ᱟᱫᱚᱛ ᱢᱮᱱᱟᱜ ᱛᱟᱢᱟ, ᱵᱚᱞᱮ ᱦᱟᱢᱮᱥᱟ ᱠᱩᱪ ᱱᱟ ᱠᱩᱪ ᱡᱚᱡᱚᱢ ᱵᱟᱲᱟᱭ ᱨᱮᱜᱮ ᱛᱟᱦᱮᱱ ᱨᱮᱭᱟᱜ, ᱡᱮᱭᱥᱮ ᱪᱮᱫ ᱵᱟᱝ ᱡᱟᱦᱟᱱᱟᱜ ᱵᱟᱝ ᱡᱟᱦᱟᱱᱟᱜ ᱠᱷᱩᱪᱩᱨ ᱢᱩᱪᱩᱨ ᱡᱚᱢ ᱵᱟᱲᱟᱭ ᱨᱮᱭᱟᱜ ᱟᱫᱚᱛ ᱢᱮᱱᱟᱜ ᱛᱟᱢᱟ᱾ ᱟᱫᱚ ᱥᱟᱱᱤᱪᱟᱨ ᱫᱤᱱ ᱛᱟᱦᱮᱸ ᱠᱟᱱᱟ, ᱟᱢ ᱫᱚ ᱠᱚ ᱠᱩᱞ ᱠᱟᱜ ᱢᱮᱭᱟ ᱦᱟᱹᱴᱭᱟᱹ ᱛᱮ, "ᱫᱩ ᱵᱟᱹᱵᱩ ᱪᱟᱞᱟᱜ ᱢᱮ, ᱜᱟᱯᱟ ᱟᱴᱷᱣᱟᱨ ᱠᱟᱱᱟ, ᱜᱟᱯᱟ ᱫᱚ ᱟᱵᱚ ᱢᱟ ᱮᱠᱮᱱ ᱠᱚᱵᱤ ᱜᱮᱵᱚᱱ ᱡᱚᱢ ᱵᱟᱲᱟᱭᱟ, ᱛᱚ ᱟᱴᱷᱣᱟᱨ ᱫᱤᱱ ᱵᱟᱠᱷᱨᱟ ᱠᱚᱵᱤ ᱦᱟᱛᱟᱣ ᱟᱹᱜᱩᱭ ᱢᱮ᱾" ᱛᱚ ᱟᱢ ᱫᱚᱢ ᱪᱟᱞᱟᱣ ᱮᱱᱟ, ᱪᱟᱞᱟᱜ ᱡᱚᱠᱷᱮᱡ ᱦᱚᱸ ᱩᱞᱮᱢ ᱡᱚᱢ ᱤᱫᱤᱭᱮᱫᱟ, ᱴᱷᱤᱠ ᱜᱮᱭᱟ, ᱩᱞᱮᱢ ᱪᱚᱯᱚᱡ ᱤᱫᱤᱭᱮᱫᱟ᱾ ᱟᱫᱚ ᱩᱞᱮᱢ ᱡᱚᱢ ᱤᱫᱤᱭᱮᱫ ᱠᱟᱱ ᱠᱷᱟᱡ ᱫᱚ ᱪᱮᱫ ᱮᱢ ᱡᱚᱢᱟ? ᱨᱟᱥᱟᱢ ᱪᱚᱯᱚᱡ ᱤᱫᱤᱭᱮᱫᱟ, ᱦᱮᱸ ᱥᱮ ᱵᱟᱝ? ᱨᱟᱥᱟ, ᱨᱟᱥ, ᱩᱞ ᱨᱮᱭᱟᱜ ᱨᱟᱥ ᱜᱮ ᱛᱷᱚᱲᱟᱢ ᱡᱚᱢ ᱤᱫᱤᱭᱟ, ᱨᱟᱥ᱾ ᱛᱚ ᱪᱟᱞᱟᱣᱱᱟᱢ ᱦᱟᱹᱴᱭᱟᱹᱢ ᱛᱤᱭᱟᱹᱜ ᱠᱮᱫᱟ, ᱛᱚ ᱦᱟᱹᱴᱭᱟᱹᱢ ᱛᱤᱭᱟᱹᱜ ᱠᱮᱫ ᱠᱷᱟᱡ ᱩᱞᱮᱢ ᱡᱚᱢ ᱪᱟᱵᱟ ᱠᱮᱫᱟ᱾ ᱛᱚ ᱩᱞᱮᱢ ᱡᱚᱢ ᱪᱟᱵᱟ ᱠᱮᱫ ᱠᱷᱟᱡ ᱫᱚ ᱟᱢᱟᱜ ᱟᱫᱚᱛ ᱢᱮᱱᱟᱜ ᱛᱟᱢᱟ ᱵᱚᱞᱮ ᱡᱟᱦᱟᱱᱟᱜ ᱵᱟᱝ ᱡᱚᱢ ᱵᱟᱲᱟᱭ ᱨᱮᱭᱟᱜ, ᱛᱚ ᱟᱢ ᱫᱚ ᱢᱩᱞᱤᱢ ᱦᱟᱛᱟᱣ ᱠᱮᱫᱟ ᱟᱨ ᱢᱩᱞᱤᱢ ᱡᱚᱢ ᱵᱟᱲᱟᱭᱮᱫᱟ᱾ ᱛᱚ ᱢᱩᱞᱤ ᱦᱚᱸᱢ ᱡᱚᱢ ᱪᱟᱵᱟ ᱠᱮᱫᱟ, ᱢᱩᱞᱤ ᱡᱚᱢ ᱪᱟᱵᱟ ᱠᱟᱛᱮᱫ ᱫᱚ ᱜᱟᱡᱚᱨᱮᱢ ᱦᱟᱛᱟᱣ ᱠᱮᱫᱟ ᱟᱨ ᱚᱱᱟ ᱜᱟᱡᱚᱨ ᱦᱚᱸ ᱡᱚᱡᱚᱢᱮᱢ ᱮᱦᱚᱵ ᱮᱱᱟ᱾ ᱛᱚ ᱜᱟᱡᱚᱨ ᱡᱚᱢ ᱡᱚᱢ ᱢᱤᱫᱴᱮᱡ ᱴᱤᱵᱷᱤ ᱦᱚᱞ ᱛᱟᱦᱮᱸ ᱠᱟᱱᱟ, ᱯᱷᱤᱞᱢ ᱪᱟᱹᱞᱩ ᱟᱠᱟᱱ ᱛᱟᱦᱮᱸᱜᱼᱟ, ᱚᱱᱟ ᱴᱤᱵᱷᱤ ᱧᱮᱧᱮᱞ ᱞᱟᱹᱜᱤᱫ ᱟᱢ ᱫᱚᱢ ᱵᱚᱞᱚᱭᱮᱱᱟ ᱟᱨ ᱚᱸᱰᱮ ᱟᱭᱢᱟ ᱦᱚᱲ ᱠᱚ ᱵᱚᱞᱚ ᱟᱠᱟᱱ ᱛᱟᱦᱮᱸᱜᱼᱟ ᱟᱨᱦᱚᱸ᱾ ᱛᱚ ᱚᱸᱰᱮᱢ ᱵᱚᱞᱚᱭᱮᱱᱟ ᱟᱨ ᱚᱸᱰᱮ ᱵᱚᱞᱚ ᱠᱟᱛᱮᱫ ᱜᱮ ᱧᱮᱧᱮᱞ ᱛᱩᱞᱩᱡ ᱚᱱᱟ ᱜᱟᱡᱚᱨᱮᱢ ᱡᱚᱢ ᱮᱫᱟ᱾ ᱛᱚ ᱜᱟᱡᱚᱨ ᱡᱚᱢ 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 ᱪᱟᱵᱟ ᱠᱮᱫᱟᱢ, ᱟᱨ ᱡᱚᱢ ᱪᱟᱵᱟ ᱠᱮᱫ ᱠᱷᱟᱡ ᱫᱚ ᱮᱠᱟᱞ ᱟᱹᱰᱤ ᱢᱚᱡᱮᱢ ᱴᱷᱮᱠᱟᱨ ᱠᱮᱫᱟ, ᱪᱮᱫᱟᱜ ᱡᱮ ᱩᱞᱮᱢ ᱡᱚᱢ ᱠᱮᱫᱟ, ᱩᱥᱠᱮ ᱵᱟᱫ ᱢᱩᱞᱟᱹᱢ ᱡᱚᱢ ᱠᱮᱫᱟ, ᱩᱥᱠᱮ ᱵᱟᱫ ᱜᱟᱡᱚᱨᱮᱢ ᱡᱚᱢ ᱠᱮᱫᱟ᱾ ᱟᱫᱚ ᱡᱚᱢ ᱡᱚᱢ ᱠᱷᱟᱱ ᱵᱤᱭᱮᱱᱟᱢ, ᱦᱮᱸ ᱥᱮ ᱵᱟᱝ? ᱵᱤᱭᱮᱱ ᱠᱷᱟᱡ ᱫᱚ ᱵᱟᱢ ᱴᱷᱮᱠᱟᱨ ᱠᱮᱫᱟ᱾ ᱟᱫᱚᱢ ᱴᱷᱮᱠᱟᱨ ᱠᱮᱫ ᱠᱷᱟᱡ ᱫᱚ ᱢᱤᱫ ᱜᱷᱟᱹᱲᱤ ᱵᱟᱫ ᱫᱚ ᱮᱠᱟᱞ ᱞᱟᱛᱟᱨ ᱥᱮᱫ ᱠᱷᱚᱱ ᱴᱷᱮᱠᱟᱨ ᱠᱮᱫᱟ᱾ ᱞᱟᱛᱟᱨ ᱥᱮᱫ ᱠᱷᱚᱱ ᱴᱷᱮᱠᱟᱨ ᱢᱚᱛᱞᱚᱵ ᱜᱟᱹᱥᱤᱡ ᱠᱮᱫᱟᱢ, ᱦᱮᱸ ᱥᱮ ᱵᱟᱝ? ᱟᱫᱚ ᱜᱟᱹᱥᱤᱡ ᱢᱚᱛᱞᱚᱵ ᱞᱟᱦᱟ ᱨᱮᱢᱟ ᱢᱩᱞᱟᱹᱢ ᱡᱚᱢ ᱠᱟᱫ ᱛᱟᱦᱮᱸᱜᱼᱟ, ᱟᱫᱚ ᱢᱩᱞᱟᱹᱢ ᱡᱚᱢ ᱠᱟᱫ ᱛᱟᱦᱮᱸᱜᱼᱟ, ᱟᱫᱚᱢ ᱜᱟᱹᱥᱤᱡ ᱠᱷᱟᱡ ᱫᱚ ᱮᱠᱟᱞ ᱢᱩᱞᱟᱹ ᱢᱩᱞᱟᱹ ᱜᱮ ᱥᱚᱭᱮᱱ ᱛᱟᱢᱟ᱾ ᱟᱫᱚ ᱢᱩᱞᱟᱹ ᱢᱩᱞᱟᱹ ᱥᱚᱭᱮᱱ ᱛᱟᱢ ᱠᱷᱟᱡ ᱫᱚ ᱮᱠᱟᱞ ᱴᱤᱵᱷᱤ ᱨᱩᱢ ᱠᱷᱚᱡ ᱠᱚ ᱞᱟᱜᱟ ᱠᱮᱫ ᱢᱮᱭᱟ, ᱦᱮᱸ ᱥᱮ ᱵᱟᱝ? ᱛᱚ ᱴᱤᱵᱷᱤ ᱨᱩᱢ ᱠᱷᱚᱡ ᱠᱚ ᱞᱟᱜᱟ ᱠᱮᱫ ᱢᱮᱭᱟ᱾ ᱛᱚ ᱩᱰᱩᱝ ᱮᱱᱟᱢ, ᱛᱚ ᱩᱰᱩᱝ ᱮᱱ ᱠᱷᱟᱡ ᱫᱚ ᱟᱨᱦᱚᱸᱢ ᱢᱮᱱᱫᱟ, "ᱪᱮᱫ ᱤᱧ ᱡᱚᱢᱟ ᱱᱤᱛᱚᱜ ᱫᱚ?" ᱟᱨ ᱯᱚᱭᱥᱟ ᱦᱚᱸ ᱛᱷᱚᱲᱟ ᱜᱟᱱ ᱜᱮ ᱥᱟᱨᱮᱡ ᱠᱟᱱ ᱛᱟᱢ ᱛᱟᱦᱮᱸᱜᱼᱟ, ᱚᱱᱟ ᱥᱟᱣᱫᱟ ᱦᱟᱛᱟᱣ ᱞᱟᱹᱜᱤᱫ ᱠᱚ ᱠᱩᱞ ᱠᱟᱜ ᱢᱮ ᱛᱟᱦᱮᱸᱜᱼᱟ, ᱚᱱᱟ ᱜᱮ ᱥᱟᱨᱮᱡ ᱠᱟᱱ ᱛᱟᱦᱮᱸᱜᱼᱟ᱾ ᱛᱚ ᱟᱢ ᱫᱚ ᱢᱮᱱᱟ, "ᱱᱤᱛ ᱫᱚ ᱟᱪᱪᱷᱟ ᱵᱟᱹᱧ ᱦᱟᱛᱟᱣᱟ, ᱱᱤᱛ ᱫᱚ ᱠᱩᱢᱵᱽᱲᱩ ᱠᱟᱛᱮ ᱤᱧ ᱡᱚᱢᱟ᱾" ᱟᱫᱚ ᱪᱮᱫ ᱮᱢ ᱦᱩᱫᱤᱥ ᱠᱮᱫᱟ? "ᱱᱤᱛ ᱫᱚ ᱛᱟᱦᱮᱨ ᱤᱧ ᱠᱩᱢᱵᱽᱲᱩᱭᱟ, ᱚᱱᱟᱧ ᱡᱚᱢᱟ᱾" ᱟᱫᱚ ᱛᱟᱦᱮᱨ ᱠᱩᱢᱵᱽᱲᱩᱭ ᱞᱟᱹᱜᱤᱫ ᱮᱢ ᱪᱟᱞᱟᱣᱱᱟ᱾ ᱟᱫᱚ ᱠᱩᱢᱵᱽᱲᱩᱭ ᱢᱚᱱᱮ ᱨᱮ ᱠᱩᱢᱵᱽᱲᱩ ᱜᱟᱞᱟᱛ ᱠᱟᱹᱢᱤ ᱨᱮᱭᱟᱜ ᱦᱩᱫᱤᱥ ᱛᱟᱦᱮᱱᱚᱜ ᱠᱷᱟᱡ ᱫᱚ ᱛᱷᱚᱲᱟ ᱜᱟᱱᱮᱢ ᱵᱚᱛᱚᱨ ᱧᱚᱜᱚᱜ ᱜᱮᱭᱟ, ᱦᱮᱸ ᱥᱮ ᱵᱟᱝ? ᱟᱫᱚ ᱛᱟᱦᱮᱨ ᱠᱩᱢᱵᱽᱲᱩᱭ ᱪᱟᱞᱟᱣᱱᱟ ᱟᱨ ᱢᱚᱱᱮ ᱢᱚᱱᱮ ᱨᱮ ᱛᱷᱚᱲᱟ ᱜᱟᱱ ᱵᱚᱛᱚᱨ ᱧᱚᱜ ᱮ ᱟᱹᱭᱠᱟᱹᱣ ᱮᱫᱟ, ᱛᱷᱚᱲᱟ ᱜᱟᱱ ᱰᱟᱨ ᱩᱱᱤ ᱵᱷᱤᱡᱟᱹᱣᱟᱭ ᱠᱟᱱᱟ ᱢᱚᱱᱮ ᱨᱮ, ᱵᱚᱛᱚᱨ᱾ ᱛᱚ ᱠᱩᱢᱵᱽᱲᱩᱭᱮᱫ ᱠᱟᱱ ᱛᱟᱦᱮᱸᱫ ᱜᱮᱭᱟ ᱥᱟᱹᱨᱤᱜᱮ᱾ ᱟᱫᱚ ᱠᱩᱢᱵᱽᱲᱩᱭᱮᱫ ᱠᱟᱱ ᱛᱟᱦᱮᱸᱫ ᱡᱚᱠᱷᱮᱡ ᱜᱮ ᱩᱱᱤ ᱫᱚᱠᱟᱱᱫᱟᱨ ᱫᱚᱭ ᱧᱮᱞ ᱧᱟᱢ ᱠᱮᱫᱮᱭᱟ, ᱟᱹᱛᱠᱤᱨ ᱫᱟᱭ ᱚᱱᱟ ᱛᱟᱦᱮᱨ ᱠᱷᱤᱨᱟ᱾ ᱛᱚ ᱵᱟᱭ ᱫᱷᱟᱢᱠᱟᱣ ᱠᱮᱫᱮᱭᱟ, "साला ई सब काम करता है रे बुड़बक कहीं का, मारेंगे ना दो चाप, भागो जाओ भागो।" ᱪᱮᱫ ᱢᱮᱛᱟᱫᱮᱭᱟ? "जाओ जाओ भागो।" ᱟᱫᱚ ᱚᱱᱠᱟ ᱮᱜᱮᱨ ᱠᱮᱫᱮ ᱠᱷᱟᱡ ᱫᱚ ᱟᱨ ᱛᱮᱫ ᱵᱚᱛᱚᱨ ᱮᱱᱟ, ᱟᱨᱦᱚᱸ ᱵᱚᱛᱚᱨ ᱵᱷᱤᱡᱟᱹᱣ ᱫᱮᱭᱟ, ᱰᱟᱨ ᱵᱷᱤᱡᱟᱹᱣ ᱫᱮᱭᱟ ᱟᱨᱦᱚᱸ, ᱟᱨ ᱛᱮᱫ ᱵᱚᱛᱚᱨ ᱮᱱᱟ᱾ ᱛᱚ ᱱᱤᱛ ᱫᱚ ᱢᱮᱱᱫᱟ, "ᱱᱤᱛᱚᱜ ᱫᱚ ᱤᱱᱟᱹᱜ ᱜᱮ, ᱵᱟᱹᱧ ᱡᱚᱢᱟ ᱡᱟᱦᱟᱱᱟᱜ ᱫᱚ, ᱱᱤᱛ ᱫᱚ ᱪᱮᱫ ᱦᱟᱛᱟᱣ ᱠᱚ ᱢᱮᱛᱟ ᱠᱚᱣᱟ ᱚᱱᱟᱧ ᱦᱟᱛᱟᱣᱟ ᱟᱨᱤᱧ ᱪᱟᱞᱟᱜᱼᱟ᱾" ᱛᱚ ᱪᱮᱫ ᱦᱟᱛᱟᱣ ᱠᱚ ᱢᱮᱛᱟᱫᱮ ᱛᱟᱦᱮᱸᱫ? ᱠᱚᱵᱤ ᱦᱟᱛᱟᱣ ᱠᱚ ᱢᱮᱛᱟᱫᱮ ᱛᱟᱦᱮᱸᱫ ᱟᱴᱷᱣᱟᱨ ᱫᱤᱱ ᱵᱟᱠᱷᱨᱟ, ᱦᱮᱸ ᱥᱮ ᱵᱟᱝ? ᱟᱴᱷᱣᱟᱨ ᱫᱤᱱ ᱫᱚ ᱩᱱᱠᱩ ᱫᱚ ᱮᱠᱮᱱ ᱠᱚᱵᱤ ᱠᱚ ᱡᱚᱢᱟ᱾ ᱟᱴᱷᱣᱟᱨ᱾ ᱛᱚ ᱟᱴᱷᱣᱟᱨ ᱫᱤᱱ ᱵᱟᱠᱷᱨᱟ ᱠᱚᱵᱤ ᱦᱟᱛᱟᱣ ᱠᱮᱫᱟ, ᱟᱨ ᱨᱩᱣᱟᱹᱲᱚᱜ ᱡᱚᱠᱷᱮᱡ ᱜᱟᱱᱱᱟᱭ ᱦᱟᱛᱟᱣ ᱠᱮᱫᱟ, 4 ᱤᱥᱤ ᱴᱟᱠᱟ ᱛᱮ ᱜᱟᱱᱱᱟᱭ ᱦᱟᱛᱟᱣ ᱠᱮᱫᱟ ᱟᱨᱮ ᱨᱩᱣᱟᱹᱲ ᱪᱟᱞᱟᱣᱱᱟ, 4 ᱤᱥᱤ᱾ ᱛᱚ ᱚᱱᱠᱟ ᱞᱮᱠᱟᱛᱮ ᱱᱚᱣᱟ ᱨᱮᱭᱟᱜ ᱜᱩᱱ ᱥᱩᱛᱨᱚ ᱩᱰᱩᱠ ᱮᱱᱟ᱾ ᱱᱤᱛᱚᱜ ᱚᱠᱟ ᱞᱮᱠᱟ ᱥᱚᱝᱠᱷᱟ ᱛᱮᱵᱚᱱ ᱧᱟᱢ ᱩᱰᱩᱠᱟ? ᱛᱚ ᱩᱞ ᱨᱮᱢ ᱡᱚᱢ ᱤᱫᱤᱭᱮᱫ ᱠᱟᱱ ᱛᱟᱦᱮᱸᱫ, ᱨᱚᱥ ᱮᱢ ᱪᱚᱯᱚᱡ ᱤᱫᱤᱭᱮᱫ ᱛᱟᱦᱮᱸᱫ, ᱛᱚ ᱨᱚᱥ ᱠᱷᱚᱱ R ᱨᱮᱭᱟᱜ ᱦᱩᱭᱱᱟ 4, S ᱨᱮᱭᱟᱜ 0᱾ ᱛᱚ ᱩᱞ ᱨᱮᱭᱟᱜ ᱜᱩᱱ ᱥᱩᱛᱨᱚ ᱫᱚ ᱦᱩᱭᱱᱟ, ᱟᱢ ᱨᱮᱭᱟᱜ ᱜᱩᱱ ᱥᱩᱛᱨᱚ ᱫᱚ ᱦᱩᱭᱱᱟ 40᱾ ᱟᱨ ᱢᱩᱞᱟᱹ, ᱢᱩᱞᱟᱹᱢ ᱜᱟᱹᱥᱤᱡ ᱞᱮᱫᱟ, ᱚᱠᱟᱨᱮᱢ ᱜᱟᱹᱥᱤᱡ ᱞᱮᱫᱟ? ᱴᱤᱵᱷᱤ ᱨᱩᱢ ᱨᱮ᱾ ᱛᱚ T ᱨᱮᱭᱟᱜ 1, V ᱨᱮᱭᱟᱜ 8᱾ ᱛᱚ ᱢᱩᱞᱟᱹ ᱨᱮᱭᱟᱜ ᱦᱩᱭᱱᱟ 18᱾ ᱟᱨ ᱜᱟᱡᱚᱨ, ᱜᱟᱡᱚᱨ ᱚᱠᱟᱨᱮᱢ ᱡᱚᱢᱮᱫ ᱛᱟᱦᱮᱸᱫ? ᱴᱤᱵᱷᱤ ᱨᱩᱢ ᱨᱮᱜᱮᱢ ᱡᱚᱢᱮᱫ ᱛᱟᱦᱮᱸᱫ, ᱛᱚ ᱱᱚᱣᱟ ᱨᱮᱭᱟᱜ ᱦᱚᱸ 18 ᱜᱮ ᱦᱩᱭᱩᱜᱼᱟ᱾ ᱟᱨ ᱠᱷᱮᱨᱟ, ᱠᱷᱮᱨᱟ ᱠᱩᱢᱵᱽᱲᱩ ᱡᱚᱠᱷᱮᱡ ᱵᱚᱛᱚᱨ ᱜᱮᱢ ᱟᱹᱭᱠᱟᱹᱣ ᱛᱟᱦᱮᱸᱫ, डर लग रहा था तुमको, ᱦᱮᱸ ᱥᱮ ᱵᱟᱝ? ᱛᱚ ᱵᱚᱛᱚᱨ, ᱰᱟᱨ, D ᱨᱮᱭᱟᱜ 1, R ᱨᱮᱭᱟᱜ 4, ᱛᱚ ᱠᱷᱮᱨᱟ ᱨᱮᱭᱟᱜ ᱫᱚ ᱦᱩᱭᱱᱟ 14᱾ ᱟᱨ ᱡᱟᱣ, ᱛᱚ ᱡᱟᱣ ᱩᱱᱤ ᱫᱷᱟᱢᱠᱟᱣ ᱠᱮᱫ ᱢᱮᱭᱟ, ᱦᱮᱸ ᱥᱮ ᱵᱟᱝ? "जाओ भागो, मारेंगे दो चाप", ᱛᱚ ᱟᱨ ᱛᱮᱢ ᱵᱚᱛᱚᱨ ᱮᱱᱟ, ᱦᱮᱸ ᱥᱮ ᱵᱟᱝ? ᱛᱚ ᱵᱚᱛᱚᱨ ᱮᱱᱟᱢ, ᱱᱚᱣᱟ ᱨᱮᱭᱟᱜ ᱦᱚᱸ 14 ᱜᱮ᱾ ᱛᱚ ᱜᱚᱵᱷᱤ, ᱜᱚᱵᱷᱤ ᱫᱚ ᱟᱴᱷᱣᱟᱨ ᱫᱤᱱ ᱵᱟᱠᱷᱨᱟ ᱠᱚᱵᱤ ᱦᱟᱛᱟᱣ ᱠᱚ ᱢᱮᱛᱟᱜ ᱢᱮ ᱛᱟᱦᱮᱸᱫ, ᱦᱮᱸ ᱥᱮ ᱵᱟᱝ? ᱛᱚ ᱟᱴᱷᱣᱟᱨ ᱫᱤᱱ ᱠᱷᱟᱹᱞᱤ ᱟᱯᱮ ᱠᱚᱵᱤ ᱫᱚ ᱟᱴᱷᱣᱟᱨ ᱫᱤᱱ ᱯᱮ ᱡᱚᱢᱟ᱾ ᱛᱚ ᱟᱴᱷᱣᱟᱨ, 18, ᱱᱚᱣᱟ ᱫᱚ 18ᱧ ᱵᱮᱱᱟᱣ ᱠᱮᱫᱟ, 18᱾ ᱛᱚ ᱱᱚᱰᱮ ᱦᱚᱸ ᱩᱱᱟᱹᱜ ᱵᱟᱝ ᱢᱤᱞᱟᱹᱜ ᱠᱟᱱᱟ, ᱱᱚᱣᱟ ᱢᱟ ᱟᱴᱷᱣᱟᱨ ᱟᱨ ᱱᱚᱣᱟ ᱢᱟ 18᱾ ᱟᱫᱚ ᱱᱚᱰᱮ ᱡᱩᱫᱤ ᱚᱯᱥᱮᱱ ᱛᱟᱦᱮᱱ ᱠᱷᱟᱡ ᱟᱢ ᱛᱮᱜᱮᱢ ᱵᱩᱡᱷᱟᱹᱣᱟ, ᱡᱮᱭᱥᱮ ᱱᱚᱰᱮ ᱛᱟᱦᱮᱱᱟ 17, 18, 19, 20 ᱛᱟᱦᱮᱱᱟ᱾ ᱛᱚ ᱱᱚᱣᱟ ᱠᱚᱢ ᱧᱮᱞ ᱛᱮᱜᱮ ᱟᱢ ᱛᱮᱜᱮᱢ ᱵᱩᱡᱷᱟᱹᱣᱟ, ᱠᱚᱵᱤ ᱦᱟᱛᱟᱣ ᱤᱧ ᱪᱟᱞᱟᱣ ᱞᱮᱱᱟ ᱟᱴᱷᱣᱟᱨ ᱫᱤᱱ ᱵᱟᱠᱷᱨᱟ, ᱛᱚ 17 ᱦᱚᱸ ᱵᱟᱝ ᱢᱤᱞᱟᱹᱜ ᱠᱟᱱᱟ, 19 ᱦᱚᱸ ᱵᱟᱝ ᱢᱤᱞᱟᱹᱜ, 20 ᱦᱚᱸ ᱵᱟᱝ ᱢᱤᱞᱟᱹᱜ ᱠᱟᱱᱟ, 18 ᱛᱷᱚᱲᱟ ᱜᱟᱱ ᱢᱤᱞᱟᱹᱜ ᱠᱟᱱᱟ᱾ ᱛᱚ ᱤᱱᱟᱹ ᱛᱮᱜᱮ ᱟᱢᱮᱢ ᱵᱩᱡᱷᱟᱹᱣᱟ ᱱᱚᱣᱟ ᱫᱚ 18 ᱦᱩᱭᱩᱜᱼᱟ ᱱᱚᱰᱮ᱾ ᱤᱥᱠᱮ ᱵᱟᱫ ᱜᱟᱱᱱᱟ, ᱛᱚ ᱨᱩᱣᱟᱹᱲ ᱡᱚᱠᱷᱮᱡ ᱚᱱᱟ ᱜᱟᱱᱱᱟᱢ ᱦᱟᱛᱟᱣ ᱛᱚᱨᱟ ᱠᱮᱫᱟ 4 ᱤᱥᱤ ᱴᱟᱠᱟ ᱛᱮ ᱟᱨᱮᱢ ᱨᱩᱣᱟᱹᱲ ᱪᱟᱞᱟᱣ ᱞᱮᱱᱟ ᱡᱚᱢ ᱡᱚᱢ ᱛᱮ᱾ ᱛᱚ 4 ᱤᱥᱤ ᱫᱚ ᱦᱩᱭᱩᱜ ᱠᱟᱱᱟ 80᱾ ᱥᱮ ᱱᱚᱣᱟ ᱫᱚ ᱱᱚᱝᱠᱟ ᱛᱮᱦᱚᱸ ᱵᱚᱱ ᱫᱤᱥᱟᱹᱭᱟ, 80 ᱴᱟᱠᱟ ᱛᱮ ᱜᱟᱱᱱᱟᱧ ᱦᱟᱛᱟᱣ ᱠᱮᱫᱟ ᱟᱨᱤᱧ ᱨᱩᱣᱟᱹᱲ ᱮᱱᱟ᱾ ᱴᱷᱤᱠ ᱜᱮᱭᱟ, ᱱᱤᱛᱚᱜ ᱟᱨᱦᱚᱸ ᱞᱟᱦᱟ ᱥᱮᱫ ᱵᱚᱱ ᱧᱮᱞᱟ᱾ ᱱᱤᱛᱚᱜ ᱫᱚᱵᱚᱱ ᱪᱮᱫᱟ ᱵᱷᱮᱲ, ᱥᱮᱨ, ᱵᱟᱜᱷ, ᱪᱤᱛᱟ, ᱦᱟᱛᱤ, ᱠᱟᱵᱩᱛᱟᱨ ᱟᱨ ᱵᱷᱟᱞᱩ᱾ ᱱᱤᱱᱟᱹᱜ ᱦᱟᱹᱵᱤᱡ ᱱᱩᱠᱩ ᱢᱤᱫ ᱫᱷᱚᱢ ᱛᱮ ᱜᱩᱱ ᱥᱩᱛᱨᱚ ᱪᱮᱫ ᱞᱟᱹᱜᱤᱫ ᱵᱚᱱ ᱠᱩᱨᱩᱢᱩᱴᱩᱭᱟ᱾ ᱛᱚ ᱡᱮᱭᱥᱮ ᱟᱢ ᱦᱟᱹᱴᱭᱟᱹ ᱠᱷᱚᱱᱮᱢ ᱨᱩᱣᱟᱹᱲ ᱮᱱᱟ, ᱦᱮᱸ ᱥᱮ? ᱛᱚ ᱨᱩᱣᱟᱹᱲ ᱮᱱ ᱠᱷᱟᱡ ᱫᱚᱢ, ᱛᱚ ᱪᱮᱫ ᱵᱮᱱ ᱪᱤᱠᱟᱹ ᱠᱮᱫᱟ? ᱟᱢ ᱵᱚᱭᱦᱟ ᱟᱨ ᱟᱢ ᱵᱚᱭᱦᱟ ᱛᱟᱵᱮᱱ ᱵᱷᱤᱰᱤ ᱵᱮᱱ ᱜᱩᱯᱤ ᱵᱮᱱ ᱩᱰᱩᱝ ᱮᱱᱟ, ᱵᱷᱤᱰᱤ ᱵᱮᱱ ᱞᱟᱲᱟ ᱠᱮᱫ ᱠᱚᱣᱟ, ᱵᱷᱤᱰᱤ ᱜᱩᱯᱤ ᱵᱮᱱ ᱪᱟᱞᱟᱣ ᱮᱱᱟ, ᱴᱷᱤᱠ ᱜᱮᱭᱟ? ᱛᱚ ᱟᱢ ᱵᱚᱭᱦᱟ ᱫᱚ ᱪᱮᱫ ᱮ ᱪᱤᱠᱟᱹ ᱠᱮᱫᱟ? ᱟᱯᱮ ᱟᱰᱮ ᱯᱟᱥᱮ ᱚᱠᱟ ᱵᱤᱨ ᱢᱮᱱᱟᱜᱼᱟ, ᱚᱱᱟ ᱵᱤᱨ ᱧᱚᱜ ᱥᱮᱫ ᱚᱱᱛᱮ ᱞᱟᱜᱟ ᱤᱫᱤᱭᱮᱫ ᱠᱚᱣᱟᱭ, ᱴᱷᱤᱠ ᱜᱮᱭᱟ? ᱟᱫᱚ ᱚᱱᱛᱮ ᱞᱟᱜᱟ ᱤᱫᱤᱭᱮᱫ ᱠᱷᱟᱡ ᱫᱚ ᱟᱢ ᱫᱚᱢ ᱢᱮᱛᱟ ᱫᱮᱭᱟ, "ᱚᱱᱛᱮ ᱫᱚ ᱪᱤᱠᱟ ᱞᱟᱹᱜᱤᱫ ᱮᱢ ᱞᱟᱲᱟ ᱤᱫᱤᱭᱮᱫ ᱠᱚᱣᱟ ᱭᱟ ᱞᱩᱲᱩ? ᱚᱱᱛᱮ ᱨᱮᱫᱚ ᱵᱟᱢ ᱵᱟᱲᱟᱭᱟ, ᱚᱱᱛᱮ ᱨᱮᱫᱚ ᱥᱮᱨ ᱢᱮᱱᱟᱜ ᱠᱚᱣᱟ, ᱵᱟঘ ᱢᱮᱱᱟᱜ ᱠᱚᱣᱟ, ᱪᱤᱛᱟ ᱢᱮᱱᱟᱜ ᱠᱚᱣᱟ, ᱱᱩᱠᱩ ᱫᱚ ᱵᱤᱨ ᱨᱮᱱ ᱢᱟᱯᱷᱤᱭᱟ ᱠᱟᱱᱟ ᱠᱚ", ᱚᱱᱠᱟ ᱫᱮᱭᱟᱢ᱾ ᱪᱮᱫ ᱮᱢ ᱢᱮᱛᱟ ᱫᱮᱭᱟ? "ᱚᱱᱛᱮ ᱫᱚ ᱟᱞᱚᱢ ᱞᱟᱜᱟ ᱤᱫᱤ ᱠᱚᱣᱟ ᱞᱩᱲᱩ, ᱚᱱᱟ ᱵᱤᱨ ᱥᱮᱫ ᱫᱚ᱾" ᱪᱮᱫ ᱮᱢ ᱢᱮᱛᱟ ᱫᱮᱭᱟ? ᱞᱩᱲᱩ, ᱟᱞᱚᱢ ᱞᱟᱜᱟ ᱤᱫᱤ ᱠᱚᱣᱟ ᱞᱩᱲᱩ, ᱞᱩᱲᱩ᱾ ᱚᱱᱛᱮ ᱫᱚ ᱟᱞᱚᱢ ᱞᱟᱜᱟ ᱤᱫᱤ ᱠᱚᱣᱟ ᱞᱩᱲᱩ, ᱚᱱᱛᱮ ᱨᱮᱫᱚ ᱥᱮᱨ, ᱵᱟঘ, ᱪᱤᱛᱟ ᱱᱩᱠᱩ ᱢᱮᱱᱟᱜ ᱠᱚᱣᱟ, ᱱᱩᱠᱩ ᱫᱚ ᱵᱤᱨ ᱨᱮᱱ ᱢᱟᱯᱷᱤᱭᱟ ᱠᱟᱱᱟ ᱠᱚ, ᱦᱮᱸ ᱥᱮ ᱵᱟᱝ? ᱪᱮᱫ ᱮᱢ ᱢᱮᱛᱟ ᱫᱮᱭᱟ? ᱵᱤᱨ ᱨᱮᱱ ᱢᱟᱯᱷᱤᱭᱟ ᱠᱟᱱᱟ ᱠᱚ᱾ ᱢᱟᱯᱷᱤᱭᱟ, ᱢᱟᱯᱷᱤᱭᱟ ᱠᱟᱱᱟ ᱠᱚ᱾ ᱟᱨ ᱤᱥᱠᱮ ᱵᱟᱫ ᱦᱟᱹᱛᱤ ᱠᱚ ᱤᱡ ᱵᱟᱲᱟᱣ ᱠᱟᱫ ᱛᱟᱦᱮᱱᱟ ᱤᱭᱟᱹ ᱨᱮ, ᱵᱤᱨ ᱨᱮ᱾ ᱟᱫᱚ ᱢᱮᱛᱟᱭ ᱠᱟᱱᱟ, "ᱵᱟᱢ ᱧᱮᱞ ᱮᱫᱟ ᱦᱚᱸᱜᱼᱚᱭ ᱦᱟᱹᱛᱤ ᱠᱚ ᱤᱡ ᱵᱟᱲᱟᱣ ᱠᱟᱫ ᱞᱟᱡ ᱯᱟᱸᱪ, ᱞᱟᱡ ᱯᱟᱸᱪ ᱦᱟᱹᱛᱤ ᱠᱚ ᱤᱡ ᱵᱟᱲᱟᱣ ᱠᱟᱫ, ᱞᱟᱡ ᱯᱟᱸᱪ, ᱞᱟᱡ ᱯᱟᱸᱪ ᱦᱟᱹᱛᱤ ᱠᱚ ᱤᱡ ᱵᱟᱲᱟᱣ ᱠᱟᱫ ᱛᱟᱦᱮᱸ, ᱦᱮᱸ ᱥᱮ ᱵᱟᱝ? ᱚᱱᱟᱢ ᱩᱫᱩᱜ ᱟᱭ ᱠᱟᱱᱟ, ᱦᱚᱸᱜᱼᱚᱭ ᱧᱮᱞ ᱢᱮ, ᱦᱟᱹᱛᱤ ᱠᱚ ᱤᱡ ᱵᱟᱲᱟᱣ ᱠᱟᱫᱟ ᱞᱟᱡ ᱯᱟᱸᱪ᱾" ᱟᱫᱚ ᱤᱥᱠᱮ ᱵᱟᱫ ᱛᱚ ᱚᱱᱠᱟ ᱢᱮᱛᱟ ᱫᱮ ᱠᱷᱟᱡ ᱫᱚ ᱟᱢ ᱵᱚᱭᱦᱟ ᱫᱚ ᱚᱱᱟ ᱵᱤᱨ ᱠᱷᱚᱡ ᱛᱷᱚᱲᱟ ᱱᱚᱛᱮ ᱴᱟᱺᱰᱤ ᱥᱮᱫ ᱮ ᱞᱟᱜᱟ ᱟᱹᱜᱩ ᱠᱮᱫ ᱠᱚᱣᱟ, ᱯᱷᱟᱨᱟᱠ ᱧᱚᱜ ᱠᱮᱫ ᱠᱚᱣᱟ, ᱴᱷᱤᱠ ᱜᱮᱭᱟ? ᱛᱚ ᱟᱨ ᱤᱥᱠᱮ ᱵᱟᱫ ᱴᱟᱺᱰᱤ ᱥᱮᱫ ᱵᱮᱱ ᱟᱹᱜᱩ ᱠᱮᱫ ᱠᱷᱟᱡ ᱫᱚ ᱟᱢ ᱫᱚ ᱪᱮᱫ ᱮᱢ ᱪᱤᱠᱟᱹᱭᱮᱫᱟ? ᱩᱱᱠᱩ ᱯᱟᱨᱣᱟ ᱯᱟᱹᱥᱤ ᱠᱚ ᱞᱟᱹᱜᱤᱫ ᱫᱟᱱᱟᱢ ᱮᱨ ᱠᱮᱫᱟ, ᱟᱨ ᱫᱟᱱᱟ ᱮᱨ ᱠᱟᱛᱮ ᱟᱲᱮ ᱟᱲᱮ ᱛᱮ ᱡᱷᱟᱹᱞᱤᱢ ᱚᱰᱟᱣ ᱠᱮᱫᱟ, ᱴᱷᱤᱠ ᱜᱮᱭᱟ? ᱟᱫᱚ ᱚᱱᱟ ᱫᱟᱱᱟ ᱧᱮᱞᱛᱮ ᱢᱤᱫ ᱜᱷᱟᱹᱲᱤ ᱵᱟᱫ ᱩᱱᱠᱩ ᱯᱟᱨᱣᱟ ᱫᱚᱠᱚ ᱩᱰᱟᱹᱣ ᱯᱷᱮᱰ ᱮᱱᱟ᱾ ᱟᱨ ᱟᱢ ᱫᱚᱢ ᱛᱟᱲᱟᱜ ᱠᱟᱱᱟ ᱢᱤᱫ ᱥᱟᱭᱤᱰ ᱨᱮ, ᱟᱨᱮᱢ ᱧᱮᱞᱮᱫ ᱠᱚᱣᱟ ᱮᱠᱫᱚᱢ ᱟᱹᱛᱤᱧ ᱫᱟᱠᱚ ᱟᱹᱰᱤ ᱢᱚᱡᱽ, ᱟᱨ ᱢᱚᱱᱮ ᱢᱚᱱᱮ ᱛᱮ ᱮᱠᱟᱞᱮᱢ ᱵᱟᱹᱭ ᱵᱟᱹᱭᱮᱢ ᱨᱚᱲ ᱮᱫᱟ ᱵᱚᱞᱮ, "ᱯᱷᱟᱸᱥ ᱡᱟ, ᱯᱷᱟᱸᱥ ᱡᱟ, ᱯᱷᱟᱸᱥᱟᱜ ᱢᱮ, ᱯᱷᱟᱸᱥᱟᱜ ᱢᱮ", ᱦᱮᱸ ᱥᱮ ᱵᱟᱝ? ᱯᱷᱟᱸᱥ, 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 ᱚᱱᱠᱟ ᱵᱚᱞᱮ, "ᱯᱷᱟᱸᱥᱟᱜ ᱢᱮ ᱵᱚᱞᱮ, ᱯᱷᱟᱸᱥ ᱡᱟ, ᱯᱷᱟᱸᱥ ᱡᱟ᱾" ᱛᱚ ᱪᱮᱫ ᱮᱢ ᱨᱚᱲ ᱛᱟᱦᱮᱸᱜᱼᱟ? "ᱯᱷᱟᱸᱥ ᱡᱟ, ᱯᱷᱟᱸᱥ ᱡᱟ", ᱦᱮᱸ ᱥᱮ ᱵᱟᱝ? "ᱯᱷᱟᱸᱥ, ᱯᱷᱟᱸᱥ ᱡᱟ, ᱯᱷᱟᱸᱥ ᱡᱟ", ᱦᱮᱸ ᱥᱮ ᱵᱟᱝ? ᱚᱱᱠᱟᱢ ᱨᱚᱲᱮᱫ ᱠᱟᱱ ᱛᱟᱦᱮᱸᱜᱼᱟ᱾ ᱛᱚ ᱚᱠᱟᱨᱮ ᱯᱷᱟᱸᱥ ᱡᱟ, ᱯᱷᱟᱸᱥ ᱡᱟ ᱚᱱᱠᱟᱢ ᱞᱟᱸᱵᱮᱫ ᱠᱟᱱ ᱛᱟᱦᱮᱸᱜᱼᱟ ᱩᱱᱠᱩ ᱯᱟᱨᱣᱟ ᱯᱟᱹᱥᱤ ᱞᱟᱹᱜᱤᱫ, ᱩᱱ ᱡᱚᱠᱷᱮᱡ ᱜᱮ ᱮᱠᱟᱞ ᱵᱷᱟᱞᱩᱭ ᱩᱰᱩᱠ ᱮᱱᱟ, ᱵᱟᱱᱟ, ᱵᱟᱱᱟᱭ ᱩᱰᱩᱠ ᱮᱱᱟ᱾ ᱪᱮᱠᱟ ᱞᱟᱹᱜᱤᱫ ᱩᱰᱩᱠ ᱮᱱᱟ? ᱥᱤᱠᱟᱨ ᱞᱟᱹᱜᱤᱫ, ᱥᱤᱠᱟᱨ ᱞᱟᱹᱜᱤᱫ ᱮ ᱩᱰᱩᱠ ᱮᱱᱟ, ᱦᱮᱸ ᱥᱮ ᱵᱟᱝ? ᱛᱚ ᱩᱱᱠᱩ ᱩᱰᱩᱠ ᱮᱱ ᱠᱷᱟᱡ ᱥᱟᱱᱟᱢ ᱟᱢ ᱦᱚᱸᱢ ᱫᱟᱹᱲ ᱛᱟᱵ ᱠᱮᱫᱟ, ᱟᱨ ᱩᱱᱠᱩ ᱵᱷᱤᱰᱤ ᱠᱚᱦᱚᱸ ᱥᱟᱱᱟᱢ ᱠᱚ ᱧᱤᱨ ᱦᱟᱱᱛᱮ ᱱᱟᱛᱮ ᱪᱟᱵᱟᱭᱮᱱ ᱛᱟᱵᱮᱱᱟ, ᱟᱨ ᱵᱮᱱ ᱫᱟᱹᱲ ᱛᱟᱵ ᱠᱮᱫᱟ ᱮᱠᱫᱚᱢ ᱚᱲᱟᱜ ᱛᱮ᱾ ᱛᱚ ᱱᱤᱛᱚᱜ ᱵᱚᱱ ᱧᱟᱢ ᱩᱰᱩᱠᱟ ᱥᱚᱝᱠᱷᱟ ᱨᱮ ᱚᱠᱟ ᱞᱮᱠᱟ ᱱᱩᱠᱩᱣᱟᱜ ᱜᱩᱱ ᱥᱩᱛᱨᱚ ᱧᱟᱢᱚᱜ ᱠᱟᱱᱟ᱾ ᱛᱚ ᱵᱷᱤᱰᱤ ᱜᱩᱯᱤᱢ ᱪᱟᱞᱟᱣ ᱮᱱᱟ, ᱵᱤᱨ ᱥᱮᱫ ᱞᱟᱜᱟ ᱤᱫᱤᱭᱮᱫ ᱠᱚ ᱛᱟᱦᱮᱸᱫ ᱵᱚᱭᱦᱟ, ᱛᱚ ᱟᱢ ᱫᱚ ᱪᱮᱫ ᱮᱢ ᱢᱮᱛᱟ ᱫᱮᱭᱟ? ᱚᱱᱛᱮ ᱫᱚ ᱟᱞᱚᱢ ᱤᱫᱤ ᱠᱚᱣᱟ, ᱞᱩᱲᱩ, ᱞᱩᱲᱩ᱾ ᱛᱚ L ᱨᱮᱭᱟᱜ ᱦᱩᱭᱩᱜ ᱠᱟᱱᱟ 5, R ᱨᱮᱭᱟᱜ 4, 54 ᱦᱩᱭᱱᱟ᱾ भेड़ का ᱜᱩᱱ ᱥᱩᱛᱨᱚ 54 हुआ᱾ ᱟᱨ ᱥᱮᱨ, ᱵᱟଘ, ᱪᱤᱛᱟ ᱱᱩᱠᱩ ᱫᱚ ᱵᱤᱨ ᱨᱮᱱ ᱢᱟᱯᱷᱤᱭᱟ ᱠᱟᱱᱟ ᱠᱚ, ᱦᱮᱸ ᱥᱮ ᱵᱟᱝ? ᱱᱚᱣᱟ ᱠᱟᱴᱟᱣ ᱮᱱᱟ, ᱱᱚᱣᱟ ᱵᱟᱱᱟᱨ ᱠᱟᱴᱟᱣ ᱮᱱᱟ, M ᱨᱮᱭᱟᱜ 3, F ᱨᱮᱭᱟᱜ ᱫᱚ 8᱾ ᱛᱚ ᱱᱩᱠᱩᱣᱟᱜ ᱜᱩᱱ ᱥᱩᱛᱨᱚ ᱫᱚ ᱥᱮᱨ, ᱵᱟଘ, ᱪᱤᱛᱟ ᱱᱩᱠᱩᱣᱟᱜ ᱫᱚ 38 ᱦᱩᱭᱱᱟ᱾ ᱟᱨ ᱦᱟᱹᱛᱤ ᱠᱚ ᱤᱡ ᱵᱟᱲᱟᱣ ᱠᱟᱫ ᱛᱟᱦᱮᱸᱫ ᱞᱟᱡ ᱯᱟᱸᱪ, ᱦᱮᱸ ᱥᱮ ᱵᱟᱝ? ᱛᱚ ᱚᱱᱟ 5 ᱫᱚᱧ ᱢᱮᱛᱟᱣ ᱠᱟᱜ ᱠᱟᱱᱟ ᱱᱚᱣᱟ ᱨᱮᱫᱚ ᱟᱱᱥᱟᱨ ᱵᱟᱹᱱᱩᱜᱼᱟ, ᱱᱚᱣᱟ ᱨᱮ ᱢᱮᱱᱟᱜᱼᱟ᱾ ᱛᱚ ᱞᱟᱪ, ᱱᱚᱣᱟ A ᱠᱟᱴᱟᱜᱼᱟ, L ᱨᱮᱭᱟᱜ ᱦᱩᱭᱩᱜ ᱠᱟᱱᱟ 5, ᱟᱨ CH ᱨᱮᱭᱟᱜ ᱦᱩᱭᱩᱜ ᱠᱟᱱᱟ 6᱾ ᱛᱚ ᱦᱟᱹᱛᱤᱭᱟᱜ ᱜᱩᱱ ᱥᱩᱛᱨᱚ ᱫᱚ ᱦᱩᱭᱱᱟ 56᱾ ᱥᱮ ᱱᱚᱣᱟ ᱫᱚ ᱱᱚᱝᱠᱟ ᱦᱚᱸᱵᱚᱱ ᱫᱤᱥᱟᱹ ᱫᱟᱲᱮᱭᱟᱜᱼᱟ, ᱡᱮᱥᱮ ᱦᱟᱹᱛᱤᱭᱟᱜ ᱡᱟᱸᱜᱟ ᱫᱚ ᱟᱹᱰᱤ ᱢᱚᱴᱟ ᱜᱮᱭᱟ, ᱦᱮᱸ ᱥᱮ ᱵᱟᱝ? ᱛᱚ ᱦᱟᱹᱛᱤ ᱠᱟ ᱞᱮᱜᱽ ᱵᱚᱦᱩᱛ ᱢᱚᱴᱟ, ᱦᱮᱸ ᱥᱮ ᱵᱟᱝ? ᱞᱮᱜᱽ᱾ ᱛᱚ ᱱᱚᱣᱟ L ᱨᱮᱭᱟᱜ 5 ᱠᱟᱱᱟ, G ᱨᱮᱭᱟᱜ 6 ᱠᱟᱱᱟ᱾ ᱛᱚ ᱱᱚᱣᱟ ᱞᱮᱜᱽ ᱛᱮᱦᱚᱸ ᱧᱟᱢᱚᱜᱼᱟ᱾ ᱟᱨ ᱤᱥᱠᱮ ᱵᱟᱫ ᱠᱟᱵᱩᱛᱟᱨ, ᱩᱱᱠᱩ ᱯᱟᱨᱣᱟ ᱯᱟᱹᱥᱤ ᱞᱟᱹᱜᱤᱫ ᱡᱷᱟᱹᱞᱤᱢ ᱚᱰᱟᱣ ᱠᱟᱜ ᱛᱟᱦᱮᱸᱫ, ᱟᱨᱮᱢ ᱞᱟᱵᱮᱫ ᱠᱟᱛᱮ ᱪᱮᱫ ᱮᱢ ᱨᱚᱲᱮᱫ ᱛᱟᱦᱮᱸᱫᱼᱟ? ᱯᱷᱟᱸᱥ ᱡᱟ, ᱯᱷᱟᱸᱥ ᱡᱟ, ᱦᱮᱸ ᱥᱮ ᱵᱟᱝ? ᱯᱷᱟᱸᱥ, ᱯᱷᱟᱸᱥ, ᱚᱱᱠᱟ᱾ ᱛᱚ ᱱᱚᱣᱟ ᱠᱟᱴᱟᱜᱼᱟ, ᱱᱚᱣᱟ ᱡᱟ ᱫᱚ ᱵᱟᱢ ᱚᱞ ᱨᱮᱦᱚᱸ ᱴᱷᱤᱠ ᱜᱮᱭᱟ᱾ F ᱨᱮᱭᱟᱜ ᱦᱩᱭᱩᱜ ᱠᱟᱱᱟ 8, ᱟᱨ S ᱨᱮᱭᱟᱜ ᱦᱩᱭᱩᱜ ᱠᱟᱱᱟ 0, 80᱾ ᱠᱟᱵᱩᱛᱟᱨ ᱠᱟ ᱜᱩᱱ ᱥᱩᱛᱨᱚ ᱤᱥ ᱯᱨᱚᱠᱟᱨ ᱥᱮ 80 ᱦᱩᱭᱱᱟ, ᱴᱷᱤᱠ ᱜᱮᱭᱟ᱾ ᱤᱥᱠᱮ ᱵᱟᱫ ᱵᱷᱟᱞᱩ, ᱵᱷᱟᱞᱩ ᱟᱪᱟᱱᱚᱠ ᱮ ᱩᱰᱩᱠ ᱜᱚᱫ ᱮᱱᱟ ᱥᱤᱠᱟᱨ ᱞᱟᱹᱜᱤᱫ, ᱩᱱᱠᱩ ᱵᱷᱤᱰᱤ ᱡᱚᱢ ᱞᱟᱹᱜᱤᱫ᱾ ᱱᱚᱣᱟ ᱚᱪᱚᱜᱚᱜᱼᱟ, ᱱᱚᱣᱟ ᱦᱚᱸ ᱚᱪᱚᱜᱚᱜᱼᱟ᱾ S ᱨᱮᱭᱟᱜ ᱱᱚᱰᱮ 0 ᱠᱟᱱᱟ, K ᱨᱮᱭᱟᱜ 7 ᱠᱟᱱᱟ, R ᱨᱮᱭᱟᱜ 4 ᱠᱟᱱᱟ᱾ ᱛᱚ ᱚᱱᱠᱟ ᱞᱮᱠᱟᱛᱮ ᱵᱷᱟᱞᱩ ᱠᱟ ᱜᱩᱱ ᱥᱩᱛᱨᱚ 74 ᱦᱩᱭᱱᱟ᱾ ᱛᱚ ᱤᱱᱟᱹᱜ ᱵᱚᱱ ᱪᱮᱫ ᱠᱮᱫᱟ᱾ ᱛᱚ ᱱᱤᱛᱚᱜ ᱵᱚᱱ ᱪᱮᱫᱟ ᱱᱤᱢᱵᱩ ᱨᱮᱭᱟᱜ᱾ ᱛᱚ ᱱᱤᱢᱵᱩ ᱨᱮᱭᱟᱜ ᱫᱚ, ᱱᱤᱢᱵᱩ ᱟᱵᱚ ᱪᱮᱠᱟ ᱞᱟᱹᱜᱤᱫ ᱵᱚᱱ ᱡᱚᱢ ᱮᱫᱟ? ᱥᱮ ᱡᱟᱦᱟᱱᱟᱜ ᱡᱤᱞ ᱩᱛᱩ ᱵᱚᱱ ᱡᱚᱢ ᱡᱚᱠᱷᱮᱡ ᱦᱚᱸ ᱚᱱᱟ ᱱᱤᱢᱵᱩ ᱵᱚᱱ ᱨᱚᱰᱚᱡᱟᱜ ᱠᱟᱱᱟ, ᱦᱮᱸ ᱥᱮ ᱵᱟᱝ? ᱛᱚ ᱪᱮᱠᱟ ᱞᱟᱹᱜᱤᱫ ᱵᱚᱱ ᱡᱚᱢ ᱮᱫᱟ ᱱᱤᱢᱵᱩ? ᱛᱚ ᱢᱚᱡᱽ ᱟᱹᱭᱠᱟᱹᱜ ᱞᱟᱹᱜᱤᱫ, ᱦᱮᱸ ᱥᱮ ᱵᱟᱝ? ᱡᱤᱞ ᱥᱟᱞᱟᱜ ᱡᱚᱢ ᱢᱮ, ᱛᱚ ᱚᱱᱟ ᱦᱚᱸ ᱢᱚᱡᱽ ᱟᱹᱭᱠᱟᱹᱜᱼᱟ, ᱥᱮ ᱮᱠᱮᱱᱟᱜ ᱦᱚᱸᱢ ᱡᱚᱢ ᱨᱮᱦᱚᱸ ᱦᱚᱲᱢᱚ ᱵᱟᱠᱷᱨᱟ ᱦᱚᱸ ᱢᱚᱡᱽ, ᱞᱟᱡ ᱦᱚᱸ ᱢᱚᱡᱽ ᱛᱟᱦᱮᱱᱟ᱾ ᱛᱚ ᱪᱮᱫ ᱞᱟᱹᱜᱤᱫ ᱵᱚᱱ ᱡᱚᱢ ᱮᱫᱟ? ᱢᱚᱡᱽ ᱟᱹᱭᱠᱟᱹᱜ ᱞᱟᱹᱜᱤᱫ, ᱢᱚᱡᱽ, ᱦᱮᱸ ᱥᱮ ᱵᱟᱝ? ᱢᱚᱡᱽ᱾ ᱡᱮᱭᱥᱮ ᱵᱟᱯᱞᱟ ᱠᱚᱨᱮ ᱵᱚᱱ ᱪᱟᱞᱟᱜ ᱠᱟᱱᱟ, ᱫᱷᱩᱛᱤ ᱡᱚᱢ, ᱛᱚ ᱟᱭᱢᱟ ᱦᱚᱲ ᱱᱤᱢᱵᱩ ᱠᱮᱪᱟᱜ ᱠᱚ ᱮᱢᱚᱜ ᱠᱟᱱᱟ, ᱦᱮᱸ ᱥᱮ? ᱱᱤᱢᱵᱩ ᱠᱩᱴᱨᱟᱹ ᱠᱚ ᱮᱢᱚᱜ ᱠᱟᱱᱟ, ᱚᱱᱟ ᱛᱟᱠᱤ ᱚᱱᱟ ᱨᱚᱰᱚᱡ ᱠᱟᱛᱮ ᱚᱱᱟ ᱥᱟᱞᱟᱜ ᱵᱚᱱ ᱡᱚᱢ᱾ ᱟᱨ ᱡᱮᱭᱥᱮ ᱥᱩᱠᱨᱤ ᱡᱤᱞ ᱚᱫᱷᱤᱠᱛᱟᱨ ᱵᱟᱯᱞᱟ ᱠᱚᱨᱮ ᱫᱚ ᱧᱟᱢᱚᱜᱼᱟ, ᱛᱚ ᱡᱚᱢ ᱠᱟᱛᱮ ᱚᱠᱟ ᱫᱚ ᱞᱟᱡ ᱦᱚᱸ ᱵᱟᱹᱲᱤᱡᱚᱜᱼᱟ ᱥᱮ ᱫᱟᱜ ᱥᱮᱫ ᱦᱚᱸ ᱧᱟᱢ ᱵᱚᱱᱟ, ᱦᱮᱸ ᱥᱮ ᱵᱟᱝ? ᱟᱫᱚ ᱚᱱᱟᱛᱮ ᱱᱚᱣᱟ ᱱᱤᱢᱵᱩ ᱵᱚᱱ ᱨᱚᱰᱚᱡ ᱠᱟᱛᱮ ᱵᱚᱱ ᱤᱭᱟᱹᱭ ᱠᱷᱟᱡ ᱛᱚ ᱡᱚᱢ ᱡᱚᱠᱷᱚᱡ ᱦᱚᱸ ᱢᱚᱡᱽ ᱟᱹᱭᱠᱟᱹᱜᱼᱟ ᱟᱨ ᱞᱟᱡ ᱦᱚᱸ ᱢᱚᱡᱽ ᱛᱟᱦᱮᱱᱟ ᱟᱨ ᱫᱟᱜ ᱥᱮᱫ ᱦᱚᱸ ᱢᱚᱡᱽ ᱛᱮ ᱪᱟᱞᱟᱜᱼᱟ, ᱦᱮᱸ ᱥᱮ ᱵᱟᱝ? ᱡᱚᱛᱚᱣᱟᱜ ᱢᱚᱡᱽ ᱛᱟᱦᱮᱱᱟ, ᱦᱮᱸ ᱥᱮ ᱵᱟᱝ? ᱛᱚ ᱚᱱᱟ ᱤᱭᱟᱹᱛᱮ ᱱᱚᱣᱟ ᱨᱮᱭᱟᱜ ᱫᱚ ᱦᱩᱭᱩᱜᱼᱟ, ᱱᱚᱣᱟ ᱨᱮᱭᱟᱜ ᱟᱱᱥᱟᱨ ᱫᱚ ᱦᱩᱭᱩᱜᱼᱟ ᱢᱚᱡᱽ᱾ ᱡᱮᱭᱥᱮ ᱢᱤᱫ ᱫᱤᱱ ᱟᱞᱮ, ᱢᱤᱫᱴᱮᱡ ᱠᱟᱛᱷᱟᱧ ᱫᱤᱥᱟᱹ ᱠᱮᱫᱟ, ᱟᱞᱮ ᱦᱟᱹᱴᱭᱟᱹ ᱞᱮ ᱪᱟᱞᱟᱜ ᱠᱟᱱ ᱛᱟᱦᱮᱸᱜᱼᱟ, ᱪᱟᱞᱟᱣ ᱞᱮᱱᱟᱞᱮ ᱱᱚᱰᱮ ᱢᱟᱨᱠᱮᱴ ᱠᱷᱚᱡ ᱯᱟᱥᱮᱡ 2 ᱠᱤᱞᱳᱢᱤᱴᱟᱨ ᱯᱷᱟᱨᱟᱠ ᱢᱮᱱᱟᱜᱼᱟ ᱦᱟᱹᱴᱭᱟᱹ᱾ ᱛᱚ ᱥᱚᱨᱴᱠᱟᱴ ᱛᱮ, ᱥᱚᱨᱴᱠᱟᱴ ᱰᱟᱦᱟᱨ ᱫᱚ ᱚᱱᱟ ᱵᱟᱹᱭᱦᱟᱹᱲ ᱵᱟᱹᱭᱦᱟᱹᱲ ᱛᱮ ᱪᱟᱞᱟᱣ ᱠᱟᱱᱟ᱾ ᱛᱚ ᱪᱟᱞᱟᱣ ᱱᱟᱞᱮ ᱟᱨ ᱨᱩᱣᱟᱹᱲ ᱦᱚᱸ ᱚᱱᱟ ᱵᱟᱹᱭᱦᱟᱹᱲ ᱰᱟᱦᱟᱨ ᱛᱮᱜᱮ ᱞᱮ ᱨᱩᱣᱟᱹᱲᱚᱜ ᱠᱟᱱ ᱛᱟᱦᱮᱸᱜᱼᱟ᱾ ᱟᱫᱚ ᱨᱩᱣᱟᱹᱲᱚᱜ ᱡᱚᱠᱷᱮᱡ ᱫᱚ ᱩᱱᱠᱩ ᱫᱤᱠᱩ ᱟᱭᱳ ᱦᱚᱲ ᱫᱚ ᱮᱠᱟᱞ ᱚᱱᱟ ᱠᱷᱮᱛ ᱠᱷᱮᱛ ᱛᱮᱠᱚ ᱫᱩᱲᱩᱵ ᱵᱟᱲᱟᱣ ᱠᱟᱱ ᱛᱟᱦᱮᱸᱜᱼᱟ ᱫᱟᱜ ᱥᱮᱫ᱾ ᱟᱫᱚ ᱟᱞᱮ ᱧᱮᱞᱛᱮ ᱮᱠᱟᱞ ᱞᱟᱫ ᱞᱩᱫ ᱠᱚ ᱵᱮᱨᱮᱫᱚᱜ ᱠᱚ ᱮᱦᱚᱵ ᱮᱱᱟ᱾ ᱟᱫᱚ ᱢᱤᱫᱴᱮᱡ ᱫᱚ ᱩᱱᱠᱩ ᱧᱮᱞᱛᱮ ᱢᱤᱫᱴᱮᱡ ᱠᱚᱲᱟ ᱫᱚ ᱩᱱᱤ ᱫᱤᱥᱟᱹ ᱠᱮᱫ ᱛᱟᱞᱮᱭᱟᱭ, ᱟᱠᱚ ᱥᱮᱱᱟᱜ ᱜᱷᱚᱴᱚᱱᱟᱭ ᱫᱤᱥᱟᱹ ᱠᱮᱫᱟ, ᱟᱠᱚ ᱥᱮᱱᱟᱜ ᱠᱟᱛᱷᱟ᱾ ᱟᱫᱚ ᱞᱟᱹᱞᱟᱹᱭ ᱮᱦᱚᱵ ᱮᱱᱟᱭ᱾ ᱟᱫᱚᱭ ᱞᱟᱹᱭᱫᱟ, ᱚᱱᱠᱟ ᱜᱮ ᱮᱠᱟᱞ ᱟᱞᱮ ᱥᱮᱫ ᱨᱮ ᱢᱤᱫᱴᱮᱡ ᱦᱚᱲ, ᱟᱭᱳ ᱦᱚᱲ ᱮᱠᱟᱞ ᱛᱤᱥ ᱠᱷᱚᱡ ᱫᱟᱜ, ᱛᱤᱱᱟᱹᱜ ᱫᱤᱱ ᱠᱷᱚᱡ, ᱛᱤᱱ ᱠᱷᱚᱡ ᱮᱠᱟᱞ ᱫᱟᱜ ᱥᱮᱫ ᱩᱥᱩᱨ ᱛᱷᱟᱠᱟᱣ ᱠᱮᱫ ᱛᱟᱦᱮᱸᱜᱼᱟ, ᱵᱟᱝ ᱫᱚ ᱞᱟᱡ ᱵᱟᱹᱲᱤᱡ ᱠᱟᱱ ᱛᱟᱭ ᱛᱟᱦᱮᱸᱫ, ᱵᱟᱝ ᱫᱚ ᱪᱮᱠᱟ, ᱮᱠᱟᱞ ᱤᱧ ᱫᱚ ᱵᱟᱭ ᱫᱷᱮᱭᱟᱱᱟᱹᱧ ᱠᱟᱱᱟ, ᱵᱟᱭ ᱧᱮᱞ ᱧᱟᱢᱟᱹᱧ ᱠᱟᱱᱟ᱾ ᱮᱠᱟᱞ ᱟᱠ ᱵᱟᱠᱮ ᱦᱮᱡ ᱮᱱᱟ, ᱮᱠᱟᱞ ᱟᱪᱠᱟᱭ ᱫᱩᱲᱩᱵ ᱜᱚᱫ ᱮᱱᱟ ᱮᱠᱟᱞ ᱤᱭᱟᱹ ᱫᱟᱜ ᱥᱮᱫ᱾ ᱮᱠᱟᱞ ᱫᱩᱲᱩᱵ ᱦᱚᱸ ᱵᱟᱭ ᱫᱩᱲᱩᱵ ᱩᱛᱟᱹᱨ ᱞᱮᱱᱟ, ᱚᱱᱠᱟ ᱤᱸᱜᱩᱜ ᱠᱷᱚᱡ ᱜᱮ ᱮᱠᱟᱞ ᱤᱡ ᱫᱚ ᱴᱩᱱᱴᱤᱭᱮᱱ ᱛᱟᱭᱟ᱾ ᱟᱫᱚ ᱢᱮᱱᱫᱟ ᱮᱠᱟᱞ ᱪᱮᱫ ᱤᱧ ᱞᱟᱹᱭᱟ, ᱮᱠᱟᱞ ᱭᱟ ᱩᱞᱴᱤ ᱠᱮᱫ ᱞᱮᱠᱟᱧ ᱧᱮᱞ ᱠᱮᱫᱟ᱾ ᱟᱫᱚ ᱚᱱᱠᱟᱜᱮ ᱡᱩᱫᱤ ᱱᱤᱢᱵᱩ ᱵᱟᱵᱚᱱ ᱞᱟᱜᱟᱣ ᱠᱷᱟᱡ ᱫᱚ ᱟᱵᱚ ᱦᱚᱸ ᱚᱱᱠᱟᱜᱮ ᱮᱠᱟᱞ ᱞᱟᱡ ᱵᱟᱹᱲᱤᱡ ᱞᱮᱱᱠᱷᱟᱡ ᱫᱚ ᱮᱠᱟᱞ ᱟᱠ ᱵᱟᱠᱮᱢ ᱪᱟᱞᱟᱜᱼᱟ, ᱦᱮᱸ ᱥᱮ? ᱟᱨ ᱮᱱᱛᱮᱫ ᱞᱟᱡ ᱵᱟᱹᱲᱤᱡ ᱞᱮᱱ ᱛᱟᱢ ᱠᱷᱟᱡ ᱫᱚ ᱪᱤᱨᱤᱨᱟᱢ ᱛᱚ᱾ ᱟᱫᱚ ᱚᱱᱟᱛᱮ ᱱᱤᱢᱵᱩ ᱡᱚᱢ ᱫᱚ ᱟᱹᱰᱤ ᱡᱟᱹᱨᱩᱲ ᱜᱮᱭᱟ᱾ ᱥᱮ ᱟᱯᱮ ᱦᱚᱸ ᱡᱟᱦᱟᱸ ᱛᱤᱥ ᱚᱱᱠᱟ ᱞᱟᱡ ᱵᱟᱹᱲᱤᱡᱚᱜ ᱛᱟᱯᱮᱭᱟ ᱛᱚ ᱛᱷᱚᱲᱟ ᱧᱮᱞ ᱧᱚᱜ ᱠᱟᱛᱮ, ᱡᱮᱢᱚᱱ ᱦᱚᱲ ᱠᱚ ᱢᱮᱱᱟᱜ ᱠᱚᱣᱟ ᱥᱮ ᱵᱟᱹᱱᱩᱜ ᱠᱚᱣᱟ, ᱧᱮᱞ ᱧᱚᱜ ᱠᱟᱛᱮ ᱫᱩᱲᱩᱵᱚᱜ ᱛᱟᱵᱚᱱ ᱯᱮ᱾ ᱟᱨ ᱵᱟᱠᱷᱟᱡ ᱟᱵᱚ ᱦᱚᱸᱠᱚ ᱞᱟᱹᱭ ᱵᱟᱲᱟ ᱵᱚᱱᱟ, ᱦᱮᱸ ᱥᱮ ᱵᱟᱝ, ᱵᱚᱞᱮ ᱯᱷᱟᱞᱱᱟ ᱡᱟᱭᱜᱟ ᱨᱮ ᱯᱷᱟᱞᱱᱟ ᱦᱚᱲ ᱢᱟ ᱮᱠᱟᱞ ᱱᱚᱝᱠᱟ ᱩᱞᱴᱤ ᱠᱮᱫ ᱞᱮᱠᱟᱧ, ᱩᱱᱠᱩ ᱠᱚ ᱞᱟᱹᱭ ᱵᱟᱲᱟ ᱵᱚᱱᱟ, ᱵᱚᱞᱮ ᱩᱞᱴᱤ ᱠᱮᱫ ᱞᱮᱠᱟᱧ ᱧᱮᱞ ᱠᱮᱫ ᱛᱟᱭᱟ ᱚᱱᱠᱟ᱾ ᱟᱫᱚ ᱚᱱᱟᱛᱮ ᱱᱤᱢᱵᱩ ᱡᱚᱢ ᱫᱚ ᱟᱹᱰᱤ ᱢᱚᱡᱽ ᱜᱮᱭᱟ᱾ ᱡᱚᱢ ᱡᱚᱠᱷᱮᱡ ᱦᱚᱸ ᱢᱚᱡᱽ ᱟᱹᱭᱠᱟᱹᱜᱼᱟ, ᱞᱟᱡ ᱦᱚᱸ ᱢᱚᱡᱽ ᱛᱟᱦᱮᱱᱟ ᱟᱨ ᱫᱟᱜ ᱥᱮᱫ ᱦᱚᱸ ᱢᱚᱡᱽ ᱪᱟᱞᱟᱜᱼᱟ, ᱦᱮᱸ ᱥᱮ ᱵᱟᱝ? ᱟᱫᱚ ᱚᱱᱟᱛᱮ ᱱᱚᱣᱟ ᱨᱮᱭᱟᱜ ᱫᱚ ᱢᱚᱡᱽ ᱦᱩᱭᱱᱟ᱾ ᱛᱚ ᱱᱚᱣᱟ ᱵᱚᱱ ᱰᱤᱠᱳᱰ ᱞᱮᱠᱷᱟᱡ ᱫᱚ M ᱨᱮᱭᱟᱜ ᱫᱚ ᱦᱩᱭᱩᱜ ᱠᱟᱱᱟ 3 ᱟᱨ J ᱨᱮᱭᱟᱜ ᱫᱚ ᱦᱩᱭᱩᱜ ᱠᱟᱱᱟ 6᱾ ᱛᱚ ᱱᱤᱢᱵᱩ ᱨᱮᱭᱟᱜ ᱜᱩᱱ ᱥᱩᱛᱨᱚ ᱫᱚ 36 ᱦᱩᱭᱱᱟ᱾ ᱚᱯᱥᱮᱱ ᱨᱮ ᱡᱩᱫᱤ 36 ᱵᱟᱝ ᱛᱟᱦᱮᱱ ᱠᱷᱟᱡ, ᱛᱚ 36 ᱨᱮᱭᱟᱜ ᱟᱫᱷᱟᱭ ᱯᱮ, ᱛᱚ ᱱᱚᱣᱟ ᱨᱮ 18 ᱦᱩᱭᱩᱜᱼᱟ᱾ ᱛᱚ ᱚᱱᱠᱟ ᱞᱮᱠᱟᱛᱮ ᱱᱤᱢᱵᱩ ᱨᱮᱭᱟᱜ ᱫᱚ 36 ᱟᱨ 18, ᱱᱚᱣᱟ ᱠᱤᱱ ᱵᱟᱨᱭᱟ ᱜᱩᱱ ᱥᱩᱛᱨᱚ ᱦᱩᱭᱩᱜ ᱠᱟᱱᱟ᱾ ᱛᱚ ᱚᱱᱠᱟ ᱞᱮᱠᱟᱛᱮ ᱛᱮᱦᱮᱧ ᱫᱚ ᱱᱤᱱᱟᱹᱜ ᱦᱟᱹᱵᱤᱡ ᱵᱚᱱ ᱪᱮᱫᱟ, ᱟᱨᱦᱚᱸ ᱛᱷᱚᱲᱟ ᱜᱟᱱ ᱜᱩᱱ ᱥᱩᱛᱨᱚ ᱥᱟᱨᱮᱡ ᱠᱟᱱ ᱜᱮᱭᱟ, ᱚᱱᱟ ᱫᱚ ᱯᱟᱨᱴ ᱛᱷᱟᱨᱰ ᱨᱮᱵᱚᱱ ᱪᱮᱫᱟ᱾ ᱛᱚ ᱛᱮᱦᱮᱧ ᱫᱚ ᱤᱱᱠᱟ ᱜᱮ, ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱡᱚᱛᱚ ᱠᱚ ᱡᱚᱦᱟᱨ᱾